ᱠᱚ, ᱟᱨ ᱢᱟᱹᱱ ᱢᱟᱹᱪᱤ ᱨᱮ ᱫᱩᱲᱩᱵ ᱟᱠᱟᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱤᱱᱤᱡ ᱜᱩᱨᱩ ᱵᱟᱵᱟ ᱟᱨ ᱥᱟᱶᱛᱮ ᱦᱮᱡ ᱥᱮᱴᱮᱨ ᱟᱠᱟᱱ ᱥᱟᱱᱟᱢ ᱪᱮᱞᱟ ᱠᱚ, ᱯᱟᱴ ᱪᱮᱞᱟ ᱠᱚ, ᱥᱩᱨᱮ ᱪᱮᱞᱟ ᱠᱚ, ᱟᱨ ᱱᱚᱣᱟ ᱡᱚᱭᱱᱚᱜᱚᱨ ᱢᱟᱹᱡᱷᱤ ᱴᱚᱴᱷᱟ ᱨᱮᱱ ᱥᱟᱱᱟᱢ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱠᱚ ᱟᱨ ᱥᱩᱨ ᱥᱟᱺᱜᱤᱧ ᱟᱭᱢᱟ ᱡᱮᱞᱟ ᱠᱷᱚᱱ ᱢᱟᱹᱡᱷᱤ ᱵᱟᱵᱟ ᱠᱚᱠᱚ ᱦᱮᱡ ᱥᱮᱴᱮᱨ ᱟᱠᱟᱱ᱾ ᱟᱨ ᱱᱚᱣᱟ ᱛᱮᱦᱮᱧ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱫᱤᱱ ᱨᱮ ᱱᱚᱣᱟ ᱥᱟᱯᱲᱟᱣ ᱟᱠᱟᱱ ᱨᱟᱡᱽᱡᱚ ᱥᱟᱹᱨᱤ ᱫᱷᱚᱨᱚᱢ ᱥᱚᱢᱢᱮᱞᱚᱱ ᱱᱚᱣᱟ ᱥᱟᱯᱲᱟᱣ ᱟᱠᱟᱫ ᱢᱩᱨᱥᱤᱫᱟᱵᱟᱫᱽ ᱡᱮᱞᱟ ᱨᱮᱱ ᱥᱟᱱᱟᱢ ᱢᱟᱲᱛᱮ ᱠᱚ, ᱠᱟᱹᱢᱤᱭᱟᱹ ᱠᱚ, ᱥᱟᱱᱟᱢ ᱠᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱟᱠᱚ ᱠᱟᱱᱟ᱾ ᱟᱵᱚ ᱛᱮᱦᱮᱧ ᱜᱩᱨᱩ ᱵᱟᱵᱟ ᱢᱚᱪᱟ ᱠᱷᱚᱱ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱟᱸᱡᱚᱢ ᱮᱫᱟ ᱟᱨ ᱟᱵᱚ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ ᱠᱚ ᱵᱟᱧᱪᱟᱣ ᱫᱚᱦᱚ ᱨᱮᱱᱟᱜ ᱥᱮ ᱡᱚᱜᱟᱣ ᱡᱚᱛᱚᱱ ᱨᱮᱱᱟᱜ ᱵᱚᱱ ᱠᱩᱨᱩᱢᱩᱴᱩᱭᱟ᱾ ᱜᱩᱨᱩ ᱵᱟᱵᱟ ᱥᱟᱶᱛᱮ ᱫᱷᱚᱨᱚᱢ ᱵᱟᱠᱷᱨᱟ ᱛᱮ ᱫᱟᱬᱟ ᱠᱟᱛᱮ ᱥᱮ ᱜᱩᱨᱩ ᱵᱟᱵᱟ ᱱᱚᱣᱟ ᱫᱷᱚᱨᱚᱢ ᱯᱩᱛᱷᱤ ᱠᱚ ᱯᱟᱲᱦᱟᱣ ᱠᱟᱛᱮ ᱡᱟᱦᱟᱸ ᱱᱮᱢᱟᱪᱟᱨ ᱨᱮᱱᱟᱜ ᱠᱟᱛᱷᱟ ᱠᱚ ᱵᱟᱲᱟᱭ ᱧᱟᱢ ᱠᱟᱱᱟ, ᱚᱱᱟ ᱠᱚᱜᱮ ᱠᱷᱟᱴᱚ ᱢᱟᱪᱷᱟᱛᱮ ᱞᱟᱹᱭ ᱨᱮᱱᱟᱜ ᱤᱧ ᱨᱤᱠᱟᱹᱭᱮᱫᱟ᱾ ᱟᱵᱚ ᱥᱚᱢᱟᱡᱽ ᱨᱮ ᱥᱩᱠ ᱥᱩᱞᱩᱠ ᱛᱮ ᱛᱟᱦᱮᱱ ᱞᱟᱹᱜᱤᱫ ᱟᱵᱚ ᱠᱚᱛᱚᱠ ᱜᱩᱞᱳ ᱱᱤᱭᱚᱢ ᱨᱤᱛᱤ ᱱᱤᱛᱤ ᱢᱟᱱᱟᱣ ᱵᱟᱛᱟᱣ ᱦᱩᱭᱩᱜ ᱛᱟᱵᱚᱱᱟ᱾ ᱟᱨ ᱦᱚᱸᱜᱼᱚ ᱱᱚᱣᱟ ᱱᱤᱭᱚᱢ ᱨᱤᱛᱤ ᱱᱤᱛᱤ ᱢᱟᱱᱟᱣ ᱵᱟᱛᱟᱣ ᱫᱚ ᱦᱩᱭᱩᱜ ᱠᱟᱱ ᱛᱟᱵᱚᱱᱟ ᱟᱵᱚ ᱥᱟᱱᱛᱟᱲ ᱥᱟᱹᱨᱤ ᱫᱷᱚᱨᱚᱢ ᱨᱮ ᱜᱚᱜᱚ ᱦᱚᱲᱟᱜ ᱯᱚᱨᱤᱪᱚᱭ ᱛᱟᱵᱚᱱ᱾ ᱟᱵᱚ ᱥᱟᱶᱛᱟ ᱜᱷᱟᱨᱚᱸᱡᱽ ᱨᱮ ᱟᱭᱢᱟ ᱫᱷᱚᱨᱚᱢ ᱠᱟᱹᱢᱤ ᱜᱮ ᱟᱵᱚ ᱜᱚᱜᱚ ᱦᱚᱲ ᱵᱚᱱ ᱠᱟᱹᱢᱤᱭᱟ᱾ ᱡᱮᱞᱮᱠᱟ ᱥᱮᱛᱟᱜ ᱵᱮᱲᱟ ᱨᱟᱠᱟᱵ ᱞᱟᱦᱟ ᱟᱵᱚ ᱜᱚᱜᱚ ᱦᱚᱲ ᱚᱲᱟᱜ ᱫᱩᱣᱟᱹᱨ ᱛᱷᱟᱱ ᱵᱟᱛᱷᱟᱱ ᱮᱢᱟᱱ ᱠᱚᱨᱮ ᱵᱚᱱ ᱜᱩᱨᱤᱡ ᱢᱩᱰᱩᱞᱤᱭᱟᱜᱼᱟ᱾ ᱢᱮᱱᱠᱷᱟᱱ ᱪᱮᱫᱟᱜ? ᱟᱨ ᱪᱮᱫᱟᱜ ᱜᱮ ᱵᱟ ᱜᱩᱨᱤᱡ ᱫᱟᱜ ᱤᱨᱪᱤ ᱠᱟᱛᱮ ᱨᱟᱪᱟ ᱵᱚᱱ ᱡᱚᱜᱟ? ᱦᱚᱸᱜᱼᱚ ᱱᱚᱣᱟ ᱠᱚ ᱟᱭᱢᱟ ᱜᱚᱜᱚ ᱦᱚᱲ ᱜᱮ ᱡᱟᱹᱱᱤᱡ ᱵᱟᱰᱟᱭ ᱵᱟᱹᱱᱩᱜ ᱛᱟᱵᱚᱱᱟ᱾ ᱦᱚᱸᱜᱼᱚ ᱱᱚᱣᱟ ᱠᱚ ᱵᱟᱰᱟᱭ ᱦᱩᱭᱩᱜ ᱛᱟᱵᱚᱱᱟ, ᱵᱟᱰᱟᱭ ᱨᱮᱱᱟᱜ ᱞᱟᱹᱠᱛᱤ ᱠᱟᱱ ᱛᱟᱵᱚᱱᱟ᱾ ᱜᱩᱨᱩ ᱵᱟᱵᱟ ᱢᱚᱪᱟ ᱠᱷᱚᱱ ᱵᱚᱱ ᱟᱸᱡᱚᱢ ᱮᱫᱟ ᱥᱤᱥᱤᱨᱡᱟᱹᱣᱤᱡ ᱴᱷᱟᱹᱠᱩᱨᱟᱜ ᱠᱟᱛᱷᱟ᱾ ᱱᱩᱭ ᱥᱤᱥᱤᱨᱡᱟᱹᱣᱤᱡ ᱴᱷᱟᱹᱠᱩᱨ ᱨᱮᱱ ᱦᱟᱹᱴᱤᱧ ᱫᱷᱚᱨᱚᱢ ᱜᱮ ᱥᱤᱧ ᱵᱚᱸᱜᱟ ᱨᱩᱯ ᱛᱮ ᱟᱸᱜᱟ ᱟᱹᱭᱩᱵ ᱮᱫᱟ᱾ ᱟᱨ ᱱᱩᱭ ᱥᱤᱧ ᱵᱚᱸᱜᱟ ᱵᱮᱲᱦᱟᱭ ᱛᱮᱜᱮ ᱟᱵᱚᱣᱟᱜ ᱢᱟᱹᱱᱢᱤ ᱡᱤᱭᱚᱱ ᱦᱚᱨᱟ ᱛᱟᱵᱚᱱ᱾ ᱱᱩᱭ ᱥᱤᱧ ᱵᱚᱸᱜᱟ ᱯᱩᱨᱩᱵ ᱥᱮᱱ ᱠᱷᱚᱱ ᱨᱟᱠᱟᱵ ᱠᱷᱟᱹᱛᱤᱨ ᱟᱵᱚ ᱥᱟᱱᱟᱢ ᱥᱟᱹᱨᱤ ᱫᱷᱚᱨᱚᱢ ᱨᱮᱱ ᱥᱟᱱᱛᱟᱲ ᱦᱚᱯᱚᱱ ᱫᱚ ᱯᱩᱨᱩᱵ ᱥᱮᱱ ᱥᱟᱢᱟᱝ ᱠᱟᱛᱮ ᱜᱮᱵᱚᱱ ᱵᱚᱸᱜᱟ ᱵᱩᱨᱩᱭᱟ᱾ ᱢᱮᱱᱠᱷᱟᱱ ᱮᱴᱟᱜ ᱡᱟᱦᱟᱱ ᱪᱷᱟᱹᱛᱤᱠ ᱠᱚ ᱥᱮ ᱮᱴᱟᱜ ᱡᱟᱹᱛ ᱫᱚ ᱱᱚᱝᱠᱟᱱ ᱱᱮᱢᱟᱪᱟᱨ ᱥᱮ ᱱᱚᱝᱠᱟᱱ ᱱᱤᱭᱚᱢ ᱱᱤᱛᱤ ᱵᱟᱹᱱᱩᱜ ᱛᱟᱠᱚᱣᱟ᱾ ᱩᱱᱠᱩ ᱫᱚ ᱚᱠᱟ ᱞᱮᱠᱟ, ᱚᱠᱟ ᱫᱷᱟᱨᱮ ᱠᱚ ᱥᱩᱵᱤᱫᱷᱟᱜᱼᱟ, ᱥᱮ ᱱᱚᱜᱼᱚᱭ ᱯᱩᱛᱞᱟᱹ ᱵᱚᱸᱜᱟ ᱠᱚ ᱵᱚᱸᱜᱟ ᱵᱩᱨᱩᱭᱟᱠᱚ, ᱩᱱᱠᱩ ᱫᱚ ᱫᱚᱨᱥᱚᱠ ᱚᱠᱟ ᱥᱮᱱ ᱠᱚ ᱥᱩᱵᱤᱫᱷᱟᱜᱼᱟ ᱚᱱᱛᱮ ᱠᱚ ᱫᱚᱦᱚ ᱠᱚᱣᱟ ᱟᱨ ᱚᱱᱠᱟ ᱞᱮᱠᱟ ᱠᱚ ᱵᱚᱸᱜᱟ ᱵᱩᱨᱩᱭᱟ᱾ ᱢᱮᱱᱠᱷᱟᱱ ᱟᱵᱚ ᱥᱟᱱᱛᱟᱲ ᱦᱚᱯᱚᱱ ᱫᱚ ᱚᱱᱠᱟ ᱵᱟᱵᱚᱱ ᱠᱚᱨᱟᱣᱟ᱾ ᱟᱵᱚ ᱫᱚ ᱥᱤᱧ ᱵᱚᱸᱜᱟ ᱥᱟᱹᱠᱷᱤ ᱠᱟᱛᱮ ᱜᱮ ᱟᱨ ᱥᱤᱧ ᱵᱚᱸᱜᱟ ᱵᱮᱲᱦᱟᱭ ᱛᱮᱜᱮ ᱟᱵᱚᱣᱟᱜ ᱥᱟᱱᱟᱢ ᱠᱟᱹᱢᱤ ᱦᱚᱨᱟ ᱛᱟᱵᱚᱱ᱾ ᱚᱱᱟᱛᱮ ᱥᱟᱱᱟᱢ ᱥᱟᱱᱛᱟᱲ ᱦᱚᱯᱚᱱ ᱜᱮ ᱯᱩᱨᱩᱵ ᱥᱮᱱ ᱥᱟᱢᱟᱝ ᱠᱟᱛᱮ ᱜᱮᱵᱚᱱ ᱵᱚᱸᱜᱟ ᱵᱩᱨᱩᱭᱟ᱾ ᱥᱮᱛᱟᱜ ᱵᱮᱲᱟ ᱟᱞᱦᱟ ᱟᱛᱟᱝ ᱫᱟᱨᱟᱢ ᱠᱟᱛᱮ ᱟᱫᱮᱨ ᱵᱟᱭ ᱞᱟᱹᱜᱤᱫ ᱚᱲᱟᱜ ᱫᱩᱣᱟᱹᱨ ᱥᱟᱢᱟᱝ ᱨᱮᱵᱚᱱ ᱢᱩᱰᱚᱞᱤᱭᱟᱜᱼᱟ ᱟᱨ ᱛᱷᱟᱱ ᱨᱮ ᱱᱩᱭ ᱫᱩᱲᱩᱵᱮ ᱞᱟᱹᱜᱤᱫ ᱵᱚᱱ ᱢᱩᱰᱚᱞᱤᱭᱟᱜᱼᱟ᱾ ᱪᱮᱫᱟᱜ ᱥᱮ ᱱᱩᱭ ᱥᱤᱧ ᱵᱚᱸᱜᱟ ᱟᱵᱚᱣᱟᱜ ᱜᱷᱟᱨᱚᱸᱡᱽ ᱨᱮᱭ ᱨᱚᱦᱚᱭ ᱞᱮᱱᱠᱷᱟᱱ ᱟᱵᱚᱣᱟᱜ ᱜᱷᱟᱨᱚᱸᱡᱽ ᱱᱟᱯᱟᱭ ᱦᱩᱭᱩᱜ ᱛᱟᱵᱚᱱᱟ᱾ ᱟᱨ ᱱᱩᱭ ᱥᱤᱧ ᱵᱚᱸᱜᱟ ᱛᱟᱨᱟᱥ ᱛᱮ ᱥᱮ ᱢᱟᱨᱥᱟᱞ ᱛᱮ ᱟᱵᱚᱣᱟᱜ ᱜᱷᱟᱨᱚᱸᱡᱽ ᱨᱮᱱᱟᱜ ᱵᱟᱹᱲᱤᱡ ᱧᱩᱛᱟᱹᱛ ᱥᱟᱦᱟ ᱠᱟᱛᱮ ᱜᱷᱟᱨᱚᱸᱡᱟᱜ ᱡᱤᱣᱤ ᱨᱮ ᱫᱷᱚᱨᱚᱢᱮ ᱵᱟᱥᱟᱜᱼᱟ᱾ ᱱᱚᱣᱟᱛᱮ ᱟᱵᱚᱣᱟᱜ ᱜᱷᱟᱨᱚᱸᱡᱽ ᱱᱟᱯᱟᱭ ᱦᱩᱭᱩᱜᱼᱟ᱾ ᱚᱱᱟᱛᱮ ᱱᱚᱜᱼᱚ ᱱᱚᱣᱟ ᱠᱟᱹᱢᱤ ᱠᱚᱫᱚ ᱟᱵᱚ ᱫᱟᱹᱛᱟᱹᱱᱤ ᱫᱟᱹᱛᱟᱹᱱᱤ ᱛᱮ ᱥᱮ ᱫᱟᱹᱛᱟᱹᱱᱤ ᱜᱮᱨ ᱠᱟᱛᱮ ᱵᱟᱵᱚᱱ ᱠᱟᱹᱢᱤᱭᱟ᱾ ᱚᱱᱟ ᱠᱚ ᱟᱵᱚ ᱵᱟᱰᱟᱭ ᱦᱩᱭᱩᱜ ᱛᱟᱵᱚᱱᱟ᱾ ᱟᱨᱦᱚᱸ ᱚᱱᱠᱟᱜᱮ ᱵᱮᱲᱟ ᱦᱟᱹᱥᱩᱨᱚᱜ ᱛᱟᱭᱚᱢ ᱧᱩᱦᱩᱢ ᱚᱠᱛᱚ ᱟᱵᱚ ᱜᱚᱜᱚ ᱦᱚᱲ ᱫᱷᱩᱲᱟᱹ ᱫᱚᱦᱚ ᱵᱟᱹᱛᱤ ᱡᱮᱨᱮᱫ ᱠᱟᱛᱮ ᱚᱲᱟᱜ ᱫᱩᱣᱟᱹᱨ, ᱛᱩᱞᱥᱤ ᱛᱷᱟᱱ ᱮᱢᱟᱱ ᱠᱚᱨᱮ ᱵᱚᱱ ᱥᱩᱧᱡᱟᱹᱣᱟᱜᱼᱟ᱾ ᱜᱷᱟᱨᱚᱸᱡᱽ ᱨᱮᱱᱟᱜ ᱥᱟᱱᱟᱢ ᱚᱲᱟᱜ ᱨᱮᱜᱮ ᱱᱚᱣᱟ ᱫᱷᱩᱲᱟᱹ ᱫᱚᱦᱚ ᱵᱟᱹᱛᱤ ᱵᱚᱱ ᱩᱫᱩᱜᱟᱜᱼᱟ᱾ ᱟᱨ ᱜᱷᱟᱨᱚᱸᱡᱽ ᱨᱮᱱ ᱫᱚᱦᱚ ᱵᱟᱹᱛᱤ ᱵᱚᱱ ᱩᱫᱩᱜᱟᱜᱼᱟ᱾ ᱱᱚᱣᱟ ᱥᱤᱧ ᱵᱚᱸᱜᱟ ᱢᱩᱴᱷᱟᱹᱱ ᱥᱟᱵ ᱫᱚᱦᱚᱭ ᱞᱟᱹᱜᱤᱫ, ᱜᱷᱟᱨᱚᱸᱡᱽ ᱨᱮ ᱥᱟᱵ ᱫᱚᱦᱚᱭ ᱞᱟᱹᱜᱤᱫ ᱚᱲᱟᱜ ᱵᱷᱤᱛᱟᱹᱨ ᱨᱮ ᱵᱟᱭ ᱦᱮᱱᱟᱜ ᱠᱚ ᱵᱚᱸᱜᱟ ᱵᱩᱨᱩ ᱥᱟᱶᱛᱮ ᱦᱟᱯᱲᱟᱢ ᱠᱚ ᱟᱨ ᱨᱟᱪᱟ ᱨᱮᱱᱟᱜ ᱛᱷᱟᱱ ᱨᱮ ᱨᱚᱦᱚᱭ ᱦᱮᱱᱟᱜ ᱠᱚ ᱦᱚᱴ ᱵᱚᱸᱜᱟ ᱥᱟᱢᱟᱝ ᱨᱮᱵᱚᱱ ᱱᱮᱦᱚᱨ ᱡᱚᱦᱟᱨᱟ, ᱱᱚᱣᱟ ᱦᱟᱹᱥᱩᱨ ᱟᱠᱟᱱ ᱥᱤᱧ ᱪᱟᱸᱫᱳᱣᱟᱜ ᱢᱩᱴᱷᱟᱹᱱ ᱜᱷᱟᱨᱚᱸᱡᱽ ᱨᱮ ᱵᱚᱦᱮᱞ ᱜᱮ ᱛᱟᱦᱮᱱ ᱢᱟ ᱟᱨ ᱧᱩᱛ ᱧᱤᱫᱟᱹ ᱨᱮᱱᱟᱜ ᱵᱟᱹᱲᱤᱡ ᱚᱨᱥᱚᱝ ᱜᱷᱟᱨᱚᱸᱡᱽ ᱨᱮ ᱟᱞᱚ ᱯᱟᱲᱟᱜ ᱢᱟ᱾ ᱱᱚᱜᱼᱚ ᱱᱚᱝᱠᱟ ᱟᱵᱚ ᱜᱚᱜᱚ ᱦᱚᱲ ᱱᱮᱢᱟᱪᱟᱨ ᱵᱟᱰᱟᱭ ᱦᱩᱭᱩᱜ ᱛᱟᱵᱚᱱᱟ᱾ ᱟᱵᱚ ᱫᱚ ᱥᱟᱱᱟᱢ ᱠᱚᱜᱮ ᱵᱚᱱ ᱥᱩᱧᱡᱟᱹᱭ ᱜᱮᱭᱟ, ᱢᱮᱱᱠᱷᱟᱱ ᱚᱠᱚᱭ ᱵᱚᱸᱜᱟ ᱵᱚᱱ ᱥᱩᱧᱡᱟᱹᱣᱟᱭᱟ, ᱚᱠᱚᱭ ᱵᱚᱱ ᱧᱩᱛᱩᱢᱮᱭᱟ, ᱱᱚᱜᱼᱚ ᱱᱚᱣᱟ ᱠᱚ ᱟᱵᱚ ᱵᱟᱰᱟᱭ ᱡᱟᱹᱨᱩᱲᱚᱜ ᱠᱟᱱ ᱛᱟᱵᱚᱱᱟ᱾ ᱚᱱᱠᱟᱜᱮ ᱟᱵᱚ ᱥᱟᱹᱨᱤ ᱫᱷᱚᱨᱚᱢ ᱨᱮᱱᱟᱜ ᱡᱷᱚᱛᱚ ᱠᱷᱚᱱ ᱢᱟᱨᱟᱝ ᱠᱟᱹᱢᱤ ᱦᱩᱭᱩᱜ ᱠᱟᱱ ᱛᱟᱵᱚᱱᱟ ᱟᱵᱚᱣᱟᱜ ᱥᱟᱹᱜᱩᱱ ᱵᱟᱯᱞᱟ᱾ ᱱᱚᱜᱼᱚ ᱱᱚᱣᱟ ᱵᱟᱯᱞᱟ ᱨᱮᱦᱚᱸ ᱟᱵᱚ ᱜᱚᱜᱚ ᱦᱚᱲᱟᱜ ᱟᱭᱢᱟ ᱮᱱᱮᱢ ᱢᱮᱱᱟᱜ ᱛᱟᱵᱚᱱᱟ᱾ ᱧᱮᱞ ᱧᱮᱯᱮᱞ ᱠᱷᱚᱱ ᱮᱦᱚᱵ ᱠᱟᱛᱮ ᱚᱠᱟ ᱞᱮᱠᱟ ᱢᱤᱫᱴᱮᱱ ᱵᱟᱹᱦᱩ ᱵᱤᱴᱤ ᱧᱮᱞ ᱵᱚᱱ ᱩᱰᱩᱠᱚᱜᱼᱟ, ᱚᱠᱟ ᱞᱮᱠᱟ ᱱᱩᱭ ᱵᱟᱹᱦᱩ ᱵᱤᱴᱤ ᱵᱟᱯᱞᱟ ᱥᱚᱢᱚᱭ ᱚᱠᱟ ᱞᱮᱠᱟ ᱛᱮᱵᱚᱱ ᱟᱫᱮᱨᱮᱭᱟ, ᱦᱚᱸᱜᱼᱚ ᱱᱚᱣᱟ ᱠᱚ ᱵᱟᱰᱟᱭ ᱦᱩᱭᱩᱜ ᱛᱟᱵᱚᱱᱟ᱾ ᱦᱚᱸᱜᱼᱚ ᱱᱚᱣᱟ ᱠᱚ, ᱟᱨ ᱱᱚᱜᱼᱚᱭ ᱡᱮ ᱵᱟᱹᱦᱩ ᱵᱤᱴᱤᱭᱟᱜ ᱢᱮᱲᱦᱮᱫ ᱥᱟᱠᱚᱢ ᱡᱟᱦᱟᱸ ᱦᱚᱨᱚᱜ ᱠᱟᱛᱮ ᱟᱵᱚ ᱠᱚ ᱵᱟᱯᱞᱟ ᱟᱹᱜᱩᱭᱮᱭᱟ, ᱚᱱᱟ ᱢᱮᱲᱦᱮᱫ ᱥᱟᱠᱚᱢ ᱦᱚᱸ ᱟᱵᱚ ᱜᱚᱜᱚᱣᱟᱜ ᱠᱟᱱ ᱜᱮᱭᱟ᱾ ᱟᱵᱚ ᱜᱚᱜᱚᱣᱟᱜ ᱛᱮ ᱩᱱᱤ ᱠᱟᱢᱟᱨ ᱢᱮᱲᱦᱮᱫ ᱦᱚᱲ ᱵᱮᱱᱟᱣ ᱠᱟᱛᱮ ᱫᱚᱦᱚ ᱟᱹᱜᱩ ᱦᱚᱴᱚ ᱠᱟᱜᱼᱟ, ᱟᱨ ᱜᱚᱜᱚ ᱩᱱᱤ ᱵᱟᱵᱟ ᱦᱚᱲᱮ ᱪᱟᱞᱟᱭᱟ, ᱟᱨ ᱵᱟᱵᱟ ᱟᱛᱳ ᱢᱚᱬᱮ ᱦᱚᱲ ᱚᱱᱟ ᱤᱫᱤ ᱠᱟᱛᱮ ᱩᱫᱩᱜ ᱟᱠᱚᱣᱟᱭ᱾ ᱱᱚᱜᱼᱚ ᱱᱚᱝᱠᱟ ᱟᱭᱢᱟ ᱠᱟᱹᱢᱤ ᱜᱮ ᱟᱵᱚ ᱜᱚᱜᱚ ᱦᱚᱲᱟᱜ ᱢᱮᱱᱟᱜ ᱛᱟᱵᱚᱱᱟ᱾ ᱚᱱᱟ ᱱᱤᱭᱚᱢ ᱨᱤᱛᱤ ᱱᱤᱛᱤ ᱟᱵᱚ ᱵᱟᱰᱟᱭ ᱦᱩᱭᱩᱜ ᱛᱟᱵᱚᱱᱟ᱾ ᱟᱨᱦᱚᱸ ᱚᱱᱠᱟ ᱜᱮ ᱟᱵᱚᱣᱟᱜ ᱫᱟᱸᱥᱟᱭ ᱵᱚᱸᱜᱟ ᱥᱮᱴᱮᱨ ᱞᱮᱱ ᱛᱟᱵᱚᱱ ᱠᱷᱟᱱ ᱟᱵᱚᱨᱮᱱ ᱵᱟᱵᱟ ᱦᱚᱲ ᱠᱚ ᱫᱟᱸᱥᱟᱭ ᱫᱤᱥᱚᱢ ᱵᱚᱸᱜᱟ ᱠᱚ ᱟᱹᱭᱩᱨ ᱤᱫᱤ ᱚᱠᱛᱚ ᱟᱵᱚ ᱢᱟᱹᱡᱷᱤ ᱛᱷᱟᱱ ᱥᱮ ᱢᱟᱹᱡᱷᱤ ᱨᱟᱪᱟᱨᱮ ᱯᱳᱭᱞᱳ ᱠᱚ ᱮᱱᱮᱡ ᱦᱚᱴᱚ ᱠᱟᱜᱼᱟ, ᱯᱳᱭᱞᱳ ᱠᱚ ᱮᱱᱮᱡᱟ᱾ ᱟᱨ ᱩᱱ ᱡᱚᱠᱷᱚᱡ, ᱩᱱ ᱚᱠᱛᱚ ᱚᱱᱟ ᱚᱲᱟᱜ, ᱢᱟᱹᱡᱷᱤ ᱚᱲᱟᱜ ᱨᱤᱱᱤᱡ ᱢᱟᱹᱡᱷᱤ ᱜᱚᱜᱚ ᱥᱮ ᱚᱱᱟ ᱚᱲᱟᱜ ᱨᱤᱱᱤᱡ ᱵᱟᱹᱦᱩ ᱵᱤᱴᱤ ᱯᱳᱭᱞᱳ ᱦᱟᱴᱟᱜ ᱛᱮ ᱥᱮ ᱯᱚᱭ ᱛᱮ ᱪᱟᱣᱞᱮ ᱥᱮ ᱦᱩᱲᱩᱭ ᱮᱢᱟ ᱠᱚᱣᱟ᱾ ᱟᱨ ᱩᱱ ᱚᱠᱛᱚ ᱩᱱᱠᱩ ᱫᱟᱸᱥᱟᱭ ᱫᱟᱬᱟᱱ ᱵᱟᱵᱟ ᱦᱚᱲ ᱠᱚ ᱤᱱᱟᱹ ᱦᱤᱞᱳᱜ ᱫᱚ ᱡᱟᱦᱟᱸ ᱩᱢᱮᱨ ᱨᱮᱱ ᱜᱮ ᱦᱩᱭᱩᱜ, ᱩᱱᱤ ᱜᱚᱜᱚ ᱦᱚᱲ ᱫᱚᱠᱚ ᱰᱚᱵᱚᱜ ᱦᱚᱴᱚ ᱟᱭᱟ᱾ ᱪᱮᱫᱟᱜ ᱥᱮ ᱩᱱᱤ ᱜᱚᱜᱚ ᱦᱚᱲ ᱫᱚ ᱚᱱᱟ ᱚᱲᱟᱜ ᱨᱮ ᱴᱷᱟᱹᱠᱨᱟᱹᱱ ᱨᱩᱯ ᱛᱮ ᱨᱚᱦᱚᱭ ᱦᱮᱱᱟᱭᱟ᱾ ᱚᱱᱟᱛᱮ ᱜᱩᱨᱩ ᱵᱟᱵᱟ ᱢᱚᱪᱟ ᱠᱷᱚᱱ ᱟᱸᱡᱚᱢ ᱦᱩᱭ ᱠᱟᱱᱟ ᱡᱮ ᱱᱚᱣᱟ ᱫᱟᱸᱥᱟᱭ ᱮᱱᱮᱡ ᱫᱚ ᱫᱷᱚᱨᱚᱢ ᱨᱮᱱᱟᱜ ᱮᱱᱮᱡ ᱠᱟᱱᱟ, ᱡᱚᱛᱚ ᱠᱷᱚᱱ ᱯᱳᱭᱞᱳ ᱮᱱᱮᱡ ᱠᱟᱱᱟ᱾ ᱚᱱᱠᱟᱜᱮ ᱫᱟᱸᱥᱟᱭ ᱯᱟᱨᱚᱢ ᱞᱮᱱᱠᱷᱟᱱ ᱟᱵᱚ ᱥᱚᱨᱦᱟᱭ ᱟᱢᱵᱟᱵᱟᱹᱥᱭᱟᱹ ᱨᱮ ᱥᱚᱨᱦᱟᱭ ᱥᱮᱴᱮᱨᱚᱜ ᱛᱟᱵᱚᱱᱟ, ᱟᱵᱚ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱚᱱᱟ ᱯᱚᱨᱚᱵᱽ ᱨᱮ ᱟᱵᱚ ᱜᱚᱜᱚ ᱦᱚᱲ ᱩᱢ ᱱᱟᱲᱠᱟ ᱥᱟᱯᱷᱟ ᱥᱟᱹᱯᱷᱤ ᱠᱟᱛᱮ ᱫᱷᱩᱯ, ᱫᱷᱩᱲᱟᱹ, ᱫᱷᱩᱵᱤ ᱜᱷᱟᱥ, ᱟᱫᱣᱟ ᱪᱟᱣᱞᱮ, ᱱᱟᱣᱟ ᱦᱟᱴᱟᱜ ᱟᱛᱮ ᱟᱵᱚ ᱜᱟᱹᱭ ᱰᱟᱝᱨᱤ ᱠᱟᱰᱟ ᱠᱚᱵᱚᱱ ᱪᱩᱢᱟᱹᱲᱟ ᱠᱚᱣᱟ᱾ ᱱᱚᱣᱟ ᱫᱚ ᱟᱹᱰᱤ ᱢᱟᱨᱟᱝ ᱫᱷᱚᱨᱚᱢ ᱨᱮᱱᱟᱜ ᱠᱟᱹᱢᱤ ᱠᱟᱱ ᱛᱟᱵᱚᱱᱟ᱾ ᱚᱱᱟ ᱠᱚ ᱵᱟᱰᱟᱭ ᱦᱩᱭᱩᱜ ᱛᱟᱵᱚᱱᱟ᱾ ᱱᱚᱣᱟᱛᱮ ᱟᱵᱚ ᱜᱚᱜᱚ ᱦᱚᱲᱟᱜ ᱟᱹᱰᱤ ᱟᱭᱢᱟ ᱮᱱᱮᱢ ᱢᱮᱱᱟᱜ ᱛᱟᱵᱚᱱᱟ᱾ ᱟᱵᱚ ᱜᱚᱜᱚ ᱦᱚᱲ ᱦᱚᱸᱜᱼᱚ ᱱᱚᱣᱟ ᱠᱚ ᱵᱟᱰᱟᱭ ᱦᱩᱭᱩᱜ ᱛᱟᱵᱚᱱᱟ᱾ ᱟᱵᱚ ᱧᱮᱞᱛᱮ ᱟᱵᱚᱨᱮᱱ ᱜᱤᱫᱽᱨᱟᱹ ᱠᱚ ᱥᱮᱬᱟᱭ ᱛᱟᱵᱚᱱᱟ᱾ ᱟᱨ ᱟᱵᱚ ᱜᱮ ᱡᱩᱫᱤ ᱦᱚᱸᱜᱼᱚ ᱱᱟ ᱱᱤᱭᱚᱢ ᱠᱚ ᱵᱟᱵᱚᱱ ᱵᱟᱰᱟᱭ ᱠᱷᱟᱱ, ᱟᱵᱚᱨᱮᱱ ᱜᱤᱫᱽᱨᱟᱹ ᱪᱤᱠᱟᱹ ᱛᱮᱵᱚᱱ ᱪᱮᱫ ᱦᱚᱪᱚ ᱠᱚᱣᱟ? ᱟᱨᱦᱚᱸ ᱚᱱᱠᱟ ᱜᱮ ᱢᱮᱱᱟᱜ ᱛᱟᱵᱚᱱᱟ ᱟᱵᱚᱣᱟᱜ ᱫᱷᱚᱨᱚᱢ ᱨᱮᱱᱟᱜ ᱦᱟᱺᱰᱤ᱾ ᱦᱚᱸᱜᱼᱚ ᱱᱚᱣᱟ ᱫᱷᱚᱨᱚᱢ ᱨᱮᱱᱟᱜ ᱦᱟᱺᱰᱤ ᱫᱚ ᱟᱵᱚ ᱟᱹᱛᱷᱟᱹᱲᱤ ᱵᱟᱵᱚᱱ ᱫᱚᱦᱚᱭᱟ᱾ ᱦᱚᱸᱜᱼᱚ ᱱᱚᱣᱟ ᱦᱟᱺᱰᱤ ᱡᱟᱦᱟᱸ ᱴᱩᱢᱟᱹᱝ ᱨᱮᱵᱚᱱ ᱫᱚᱦᱚᱭᱟ, ᱚᱱᱟ ᱴᱩᱢᱟᱹᱝ ᱡᱮᱱᱚ ᱯᱩᱭᱟᱹ ᱥᱮ ᱯᱟᱹᱪᱷᱤᱴ ᱟᱞᱚ ᱛᱟᱦᱮᱱ ᱢᱟ᱾ ᱦᱚᱸᱜᱼᱚ ᱱᱚᱣᱟ ᱫᱚ ᱟᱹᱰᱤ ᱱᱤᱨᱟᱹᱞᱟ ᱴᱩᱠᱩᱡ ᱛᱟᱦᱮᱱ ᱛᱟᱵᱚᱱ ᱢᱟ᱾ ᱦᱚᱸᱜᱼᱚ ᱱᱚᱣᱟ ᱫᱚ, ᱟᱨ ᱦᱟᱺᱰᱤ ᱵᱚᱱ ᱫᱚᱦᱚᱭᱟ ᱱᱚᱣᱟ ᱨᱮ, ᱟᱨ ᱱᱚᱣᱟ ᱦᱟᱺᱰᱤ ᱵᱟᱨᱦᱮ ᱵᱟᱵᱚᱱ ᱩᱰᱩᱠᱟ᱾ ᱱᱚᱣᱟ ᱦᱟᱺᱰᱤ ᱫᱚ ᱵᱚᱸᱜᱟ ᱵᱩᱨᱩ ᱥᱩᱢᱩᱝ ᱜᱮᱵᱚᱱ ᱫᱚᱦᱚᱭᱟ, ᱵᱟᱹᱲᱛᱤ ᱵᱟᱵᱚᱱ ᱫᱚᱦᱚᱭᱟ᱾ ᱦᱚᱸᱜᱼᱚ ᱱᱚᱣᱟ ᱠᱚ ᱟᱵᱚ ᱵᱟᱰᱟᱭ ᱦᱩᱭᱩᱜ ᱛᱟᱵᱚᱱᱟ᱾ ᱟᱵᱚ ᱦᱚᱸᱜᱼᱚ ᱱᱚᱝᱠᱟ ᱟᱭᱢᱟ ᱠᱟᱹᱢᱤ ᱜᱮ ᱟᱵᱚ ᱜᱚᱜᱚ ᱦᱚᱲ ᱵᱚᱱ ᱠᱟᱹᱢᱤᱭᱟ᱾ ᱟᱵᱚ ᱜᱚᱜᱚ ᱦᱚᱲ ᱫᱚ ᱟᱹᱰᱤ ᱱᱤᱨᱚᱯᱚᱱ, ᱥᱚᱛ, ᱥᱩᱪᱤ ᱦᱚᱲ ᱠᱟᱱᱟ ᱵᱚᱱ᱾ ᱟᱵᱚ ᱫᱷᱚᱨᱚᱢ ᱪᱮᱛᱟᱱ ᱨᱮ ᱯᱟᱹᱛᱭᱟᱹᱣ ᱫᱚᱦᱚ ᱦᱩᱭᱩᱜ ᱛᱟᱵᱚᱱᱟ, ᱟᱵᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚ ᱦᱩᱭᱩᱜ ᱛᱟᱵᱚᱱᱟ᱾ ᱟᱵᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱚᱱ ᱫᱚᱦᱚ ᱞᱮᱠᱷᱟᱱ ᱵᱚᱸᱜᱟ ᱵᱩᱨᱩ ᱦᱚᱸ ᱟᱵᱚᱣᱟᱜ ᱡᱤᱭᱚᱱ, ᱜᱷᱟᱨᱚᱸᱡᱽ ᱡᱤᱭᱚᱱ ᱨᱮᱱᱟᱜ ᱱᱟᱲᱟ ᱯᱤᱲᱟᱹ ᱫᱩᱠ ᱵᱤᱯᱚᱫ ᱠᱚ ᱫᱩᱜ ᱫᱟᱨᱟᱢ ᱵᱚᱱᱟ᱾ ᱟᱵᱚ ᱥᱟᱱᱛᱟᱲ ᱦᱚᱯᱚᱱᱟᱜ ᱡᱟᱹᱛᱤ ᱫᱷᱚᱨᱚᱢ ᱦᱟᱞᱮ ᱰᱟᱞᱮ ᱰᱟᱢᱟᱰᱳᱞᱚᱜ ᱠᱷᱚᱱ ᱫᱩᱜ ᱫᱟᱨᱟᱢ ᱞᱟᱹᱜᱤᱫ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱤᱱᱤᱡ ᱜᱩᱨᱩ ᱵᱟᱵᱟ ᱛᱮᱦᱮᱧ ᱚᱲᱟᱜ ᱜᱷᱟᱨᱚᱸᱡᱽ ᱨᱮᱱᱟᱜ ᱠᱟᱹᱢᱤ ᱠᱟᱹᱥᱱᱤ ᱵᱟᱹᱜᱤ ᱠᱟᱛᱮ ᱫᱷᱚᱨᱚᱢ ᱠᱟᱹᱢᱤ ᱨᱮ ᱱᱤᱛ ᱦᱟᱹᱵᱤᱡ ᱦᱚᱸ ᱵᱳᱭ ᱟᱠᱟ ᱜᱮ ᱦᱮᱱᱟᱭᱟ᱾ ᱟᱨ ᱜᱩᱨᱩ ᱵᱟᱵᱟ ᱨᱮᱱ ᱥᱟᱱᱟᱢ ᱪᱮᱞᱟ ᱠᱚᱦᱚᱸ ᱟᱵᱚ ᱦᱚᱸ ᱜᱩᱨᱩ ᱵᱟᱵᱟ ᱜᱚᱲᱚ ᱟᱠᱟ ᱜᱮ ᱦᱮᱱᱟᱜ ᱵᱚᱱᱟ᱾ ᱱᱚᱜᱼᱚ ᱱᱚᱣᱟ ᱫᱷᱚᱨᱚᱢ ᱠᱟᱹᱢᱤ ᱨᱮ ᱱᱚᱝᱠᱟᱱ ᱡᱚᱥ ᱥᱮ ᱟᱥᱤᱨᱵᱟᱫᱽ ᱢᱮᱱᱟᱜᱼᱟ, ᱚᱱᱟ ᱫᱚ ᱞᱟᱹᱭ ᱛᱮᱦᱚᱸ ᱵᱟᱝ ᱪᱟᱵᱟᱜᱼᱟ᱾ ᱟᱨ ᱡᱟᱦᱟᱸ ᱚᱨᱡᱚ ᱧᱟᱢᱚᱜᱼᱟ, ᱚᱱᱟ ᱫᱚ ᱥᱚᱝ ᱛᱮᱦᱚᱸ ᱵᱟᱝ ᱪᱟᱵᱟᱜᱼᱟ᱾ ᱱᱚᱣᱟ ᱫᱚ ᱜᱚᱨᱚᱵᱽ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱡᱚᱞ ᱡᱟᱱᱛᱚ ᱯᱨᱚᱢᱟᱱ᱾ ᱤᱧᱤᱡ ᱚᱲᱟᱜ ᱜᱚᱢᱠᱮ 15 ᱥᱟᱞ ᱨᱮ ᱦᱟᱨᱴ ᱮᱴᱟᱠ ᱞᱮᱱᱟᱭ, ᱢᱟᱱᱮ ᱢᱮᱡᱚᱨ ᱮᱴᱟᱠ, ᱵᱟᱨ ᱫᱷᱟᱣ ᱮ ᱮᱴᱟᱠ ᱞᱮᱱᱟ᱾ ᱥᱩᱫᱷᱩ ᱱᱚᱣᱟ ᱵᱚᱸᱜᱟ ᱵᱩᱨᱩ ᱠᱷᱟᱹᱛᱤᱨ ᱛᱮ ᱛᱮᱦᱮᱧ ᱩᱱᱤ ᱦᱚᱲ ᱮᱠᱷᱚᱱᱳ ᱵᱟᱧᱪᱟᱣ ᱢᱮᱱᱟᱭᱟ᱾ ᱱᱤᱛ ᱦᱚᱸ ᱛᱩᱢᱫᱟᱜ ᱮ ᱨᱩᱭᱫᱟ, ᱛᱤᱨᱭᱳᱭ ᱚᱨᱚᱝ ᱫᱟ᱾ ᱱᱤᱛ ᱦᱟᱹᱵᱤᱡ ᱦᱚᱸ ᱩᱱᱤ ᱦᱚᱲ ᱱᱟᱭ ᱱᱟᱯᱟᱭ ᱛᱮ ᱢᱮᱱᱟᱭᱟ᱾ ᱥᱩᱫᱷᱩ ᱤᱧ ᱫᱩᱧ ᱢᱚᱱᱮᱭᱟ ᱱᱚᱣᱟ ᱫᱚ ᱫᱷᱚᱨᱚᱢᱟᱜ, ᱟᱵᱚᱣᱟᱜ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱥᱮ ᱟᱵᱚᱨᱮᱱ ᱫᱤᱥᱚᱢ ᱵᱚᱸᱜᱟ ᱵᱩᱨᱩ ᱟᱥᱤᱨᱵᱟᱫᱽ ᱛᱮ ᱥᱮ ᱡᱚᱥ ᱛᱮ ᱱᱩᱭ ᱦᱚᱲ ᱮᱠᱷᱚᱱᱳ ᱵᱟᱧᱪᱟᱣ ᱢᱮᱱᱟᱭ ᱜᱮᱭᱟ᱾ ᱰᱟᱠᱛᱟᱨ ᱠᱚ ᱞᱟᱹᱭ ᱞᱮᱜᱼᱟ, ᱯᱩᱨᱟᱹ ᱠᱚ ᱡᱚᱵᱟᱵ ᱩᱛᱟᱹᱨ ᱞᱮᱫᱟ ᱡᱮ ᱱᱩᱭ ᱦᱚᱲ ᱫᱚ ᱵᱟᱭ ᱵᱟᱧᱪᱟᱜᱼᱟ᱾ ᱟᱨ ᱱᱩᱭ ᱦᱚᱲ ᱛᱟᱲᱟᱢ, ᱮᱠᱷᱚᱱᱳ ᱯᱚᱨᱡᱚᱱᱛᱚ ᱠᱚ ᱞᱟᱹᱭ ᱜᱮᱭᱟ ᱱᱩᱭᱟᱜ ᱡᱮ ᱛᱟᱲᱟᱢ ᱵᱟᱨᱚᱱ ᱛᱟᱭ᱾ ᱱᱩᱭ ᱡᱮ ᱱᱤᱛ ᱦᱚᱸ ᱱᱩᱭ ᱵᱚᱸᱜᱟ ᱵᱩᱨᱩᱣᱟᱜ ᱫᱤᱞ ᱛᱮ ᱥᱮ ᱵᱚᱸᱜᱟ ᱵᱩᱨᱩᱣᱟᱜ ᱟᱥᱤᱨᱵᱟᱫᱽ ᱛᱮ ᱱᱩᱭ ᱮᱠᱷᱚᱱᱳᱭ ᱛᱟᱲᱟᱢ ᱵᱟᱲᱟᱭᱮᱫᱟ, ᱮᱠᱷᱚᱱᱳ ᱜᱩᱨᱩ ᱵᱟᱵᱟ ᱥᱟᱶᱛᱮ ᱛᱤᱨᱭᱳᱭ ᱚᱨᱚᱝ ᱮᱫᱟ, ᱛᱩᱢᱫᱟᱜ ᱮ ᱨᱩᱭᱮᱫᱟ, ᱴᱟᱢᱟᱠ ᱮ ᱨᱩᱭᱮᱫᱟ᱾ ᱱᱤᱛ ᱦᱟᱹᱵᱤᱡ ᱦᱚᱸ ᱱᱩᱭ ᱦᱚᱲ ᱥᱩᱥᱛᱷᱚ ᱜᱮ ᱞᱟᱹᱭ ᱜᱟᱱᱚᱜᱼᱟ, ᱮᱠᱷᱚᱱᱳ ᱥᱩᱥᱛᱷᱚ ᱜᱮᱭᱟᱭ᱾ ᱚᱱᱟ ᱫᱚ ᱥᱚᱢᱯᱩᱨᱱᱚ ᱵᱚᱸᱜᱟ ᱵᱩᱨᱩ, ᱚᱱᱟ ᱫᱚ ᱮᱠᱢᱟᱛᱨᱚ ᱟᱞᱮᱭᱟᱜ ᱚᱱᱛᱚᱨᱮ ᱵᱟᱰᱟᱭᱟ ᱟᱨ ᱟᱞᱮ ᱜᱮᱞᱮ ᱵᱟᱰᱟᱭᱟ ᱥᱮ ᱟᱞᱮᱭᱟᱜ ᱚᱲᱟᱜ ᱦᱚᱲ ᱠᱚ ᱵᱟᱰᱟᱭᱟ᱾ ᱱᱚᱜᱼᱚᱭ ᱡᱮ ᱜᱩᱨᱩ ᱵᱟᱵᱟᱣᱟᱜ ᱱᱚᱣᱟ ᱫᱷᱚᱨᱚᱢ ᱠᱟᱹᱢᱤ ᱨᱮ ᱢᱟᱴᱷ ᱠᱟᱹᱢᱤ, ᱵᱟᱹᱫᱽ ᱵᱟᱹᱭᱦᱟᱹᱲ ᱨᱮ ᱠᱟᱹᱢᱤ ᱠᱟᱹᱥᱱᱤ ᱠᱟᱛᱮ ᱠᱚ ᱡᱚᱢᱟ, ᱚᱱᱠᱟᱱ ᱦᱚᱲ ᱦᱚᱸ ᱢᱮᱱᱟᱜ ᱠᱚᱣᱟ᱾ ᱟᱨ ᱪᱟᱹᱠᱨᱤ, ᱚᱯᱷᱤᱥ ᱠᱟᱪᱷᱟᱹᱨᱤ ᱨᱮᱠᱚ ᱪᱟᱹᱠᱨᱤᱭᱟ, ᱱᱚᱝᱠᱟᱱ ᱠᱚᱦᱚᱸ ᱢᱮᱱᱟᱜ ᱠᱚᱣᱟ᱾ ᱟᱨ ᱡᱤᱨᱟᱹᱣ ᱟᱠᱟᱱ ᱵᱟᱵᱟ ᱦᱚᱲ ᱥᱮ ᱜᱚᱜᱚ ᱦᱚᱲ ᱠᱚᱫᱚ ᱜᱚᱲᱚ ᱟᱠᱟ ᱜᱮ ᱢᱮᱱᱟᱜ ᱠᱚᱣᱟ᱾ ᱛᱚᱵᱮ ᱱᱚᱣᱟ ᱫᱷᱚᱨᱚᱢ, ᱥᱟᱹᱨᱤ ᱫᱷᱚᱨᱚᱢ ᱨᱮ ᱜᱩᱨᱩ ᱵᱟᱵᱟ ᱡᱟᱦᱟᱸ ᱨᱮᱜᱮ ᱦᱚᱦᱚ ᱠᱟᱫᱟ ᱫᱷᱚᱨᱚᱢ ᱵᱟᱠᱷᱨᱟ ᱛᱮ, ᱥᱟᱱᱟᱢ ᱠᱚᱜᱮ ᱚᱸᱰᱮ ᱞᱮ ᱥᱮᱴᱮᱨ ᱫᱟᱲᱮᱭᱟᱜ ᱠᱟᱱᱟ, ᱱᱚᱝᱠᱟᱱ ᱡᱚᱥ ᱥᱮ ᱟᱥᱤᱨᱵᱟᱫᱽ ᱢᱮᱱᱟᱜᱼᱟ᱾ ᱛᱚ ᱦᱚᱸᱜᱼᱚ ᱱᱚᱝᱠᱟ ᱥᱟᱱᱟᱢ ᱠᱟᱹᱢᱤ ᱜᱮ ᱟᱵᱚ ᱜᱚᱜᱚ ᱦᱚᱲ ᱠᱟᱹᱢᱤ ᱦᱩᱭᱩᱜ ᱛᱟᱵᱚᱱᱟ᱾ ᱛᱚᱵᱮ ᱟᱵᱚ ᱪᱮᱫᱟᱜ ᱛᱟᱭᱚᱢ ᱨᱮᱵᱚᱱ ᱛᱟᱦᱮᱱᱟ? ᱜᱷᱟᱨᱚᱸᱡᱽ ᱫᱷᱚᱨᱚᱢ ᱨᱮᱱᱟᱜ ᱱᱩᱱᱟᱹᱜ ᱠᱟᱹᱢᱤ ᱵᱚᱱ ᱠᱟᱹᱢᱤᱭᱟ, ᱟᱵᱚ ᱵᱟᱰᱟᱭ ᱦᱩᱭᱩᱜ ᱛᱟᱵᱚᱱᱟ, ᱟᱵᱚ ᱫᱷᱚᱨᱚᱢ ᱠᱟᱹᱢᱤ ᱦᱚᱨᱟ ᱛᱮ ᱥᱤᱠᱷᱱᱟᱹᱛᱚᱜ ᱦᱩᱭᱩᱜ ᱛᱟᱵᱚᱱᱟ᱾ ᱫᱮᱞᱟ ᱟᱵᱚ ᱜᱚᱜᱚ ᱦᱚᱲ ᱞᱟᱦᱟ ᱦᱤᱡᱩᱜ ᱟᱵᱚᱱ, ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱵᱚᱱ ᱫᱚᱦᱚᱭᱟ᱾ ᱵᱚᱸᱜᱟ ᱵᱩᱨᱩ ᱵᱚᱱ ᱫᱮᱵᱟ ᱥᱮᱵᱟ ᱞᱮᱠᱚ ᱠᱷᱟᱱ ᱟᱵᱚ ᱚᱱᱟ ᱨᱮᱱᱟᱜ ᱚᱨᱡᱚ ᱫᱚᱵᱚᱱ ᱧᱟᱢ ᱜᱮᱭᱟ᱾ ᱡᱮᱞᱮᱠᱟ ᱟᱵᱚᱣᱟᱜ ᱜᱷᱟᱨᱚᱸᱡᱽ ᱨᱮ ᱵᱟᱨᱭᱟ ᱜᱤᱫᱽᱨᱟᱹ ᱠᱤᱱ ᱛᱟᱦᱮᱸ ᱞᱮᱱᱠᱷᱟᱱ, ᱩᱱᱤ ᱡᱩᱫᱤ ᱢᱤᱫᱴᱮᱱ ᱜᱤᱫᱽᱨᱟᱹ ᱵᱮᱯᱟᱨᱣᱟᱜ ᱟᱭ ᱟᱨ ᱢᱤᱫᱴᱮᱱ ᱜᱤᱫᱽᱨᱟᱹ ᱫᱚ ᱜᱚᱜᱚ ᱵᱟᱵᱟ ᱥᱮ ᱚᱲᱟᱜ ᱦᱚᱲᱟᱜ ᱥᱟᱱᱟᱢ ᱠᱟᱛᱷᱟ ᱠᱚᱭ ᱟᱸᱡᱚᱢᱟ, ᱩᱱᱠᱤᱱ ᱜᱤᱫᱽᱨᱟᱹ ᱪᱮᱛᱟᱱ ᱨᱮ ᱫᱩᱞᱟᱹᱲ ᱚᱠᱟ ᱞᱮᱠᱟ ᱦᱩᱭᱩᱜᱼᱟ? ᱚᱱᱠᱟᱜᱮ ᱚᱱᱟ ᱫᱚ ᱥᱟᱱᱟᱢ ᱠᱚᱜᱮ ᱵᱚᱱ ᱵᱟᱰᱟᱭᱟ᱾ ᱚᱱᱠᱟᱜᱮ ᱟᱵᱚᱣᱟᱜ ᱱᱚᱣᱟ ᱵᱚᱸᱜᱟ ᱵᱩᱨᱩ ᱦᱚᱸ ᱚᱱᱠᱟᱜᱮ᱾ ᱚᱱᱠᱟᱜᱮ ᱟᱵᱚ ᱜᱚᱜᱚ ᱦᱚᱲ ᱫᱷᱚᱨᱚᱢ ᱪᱮᱛᱟᱱ, ᱥᱟᱶᱛᱟ ᱪᱮᱛᱟᱱ ᱫᱩᱞᱟᱹᱲ ᱵᱚᱱ ᱡᱚᱜᱟᱣ ᱡᱚᱛᱚᱱ ᱞᱮᱠᱷᱟᱱ, ᱟᱵᱚᱣᱟᱜ ᱜᱷᱟᱨᱚᱸᱡᱽ ᱨᱮ ᱥᱩᱨ ᱥᱟᱦᱟ ᱨᱮᱱᱟᱜ ᱩᱢᱩᱞ ᱛᱤᱸᱜᱩᱱᱟ᱾ ᱚᱱᱟ ᱫᱚ ᱥᱟᱱᱟᱢ ᱠᱚᱜᱮ ᱵᱚᱱ ᱵᱟᱰᱟᱭᱟ, ᱢᱤᱫᱴᱮᱱ ᱜᱷᱟᱨᱚᱸᱡᱽ ᱨᱮᱱᱟᱜ ᱵᱩᱜᱤ ᱵᱟᱹᱲᱤᱡ ᱱᱤᱨᱵᱷᱚᱨᱚᱜᱼᱟ ᱢᱤᱫᱴᱮᱱ ᱜᱚᱜᱚ ᱦᱚᱲ ᱪᱮᱛᱟᱱ ᱨᱮ᱾ ᱢᱤᱫᱴᱮᱱ ᱜᱚᱜᱚ ᱦᱚᱲᱟᱜ ᱥᱤᱵᱤᱞ ᱨᱚᱲ ᱥᱮ ᱱᱟᱯᱟᱭ ᱵᱮᱣᱦᱟᱨ ᱛᱮ ᱚᱲᱟᱜ ᱦᱚᱲᱮ ᱟᱯᱱᱟᱨ ᱫᱟᱲᱮᱭᱟᱠᱚᱣᱟ ᱟᱨ ᱥᱟᱱᱟᱢ ᱦᱚᱲᱮ ᱟᱯᱱᱟᱨ ᱫᱟᱲᱮᱭᱟᱠᱚᱣᱟ ᱟᱨ ᱜᱷᱟᱨᱚᱸᱡᱽ ᱨᱮᱱᱟᱜ ᱨᱟᱹᱯᱩᱫ ᱜᱷᱟᱨᱚᱸᱡᱽ ᱦᱚᱸᱭ ᱠᱷᱚᱡᱟ ᱨᱩᱣᱟᱹᱲ ᱫᱟᱲᱮᱭᱟᱜᱼᱟ᱾ ᱚᱱᱠᱟᱱ ᱜᱷᱟᱨᱚᱸᱡᱽ ᱨᱮ ᱥᱩᱠ ᱥᱩᱞᱩᱠ ᱛᱤᱸᱜᱩᱱᱟ᱾ ᱟᱨ ᱚᱱᱠᱟᱜᱮ ᱢᱤᱫᱴᱮᱱ ᱜᱚᱜᱚ ᱦᱚᱲ ᱥᱮ ᱢᱤᱫᱴᱮᱱ ᱵᱟᱹᱦᱩ ᱵᱤᱴᱤ ᱱᱟᱦᱟᱪᱟᱨ ᱛᱮ ᱥᱮ ᱵᱟᱹᱲᱤᱡ ᱵᱮᱣᱦᱟᱨ ᱛᱮ ᱦᱚᱧᱦᱟᱨ ᱵᱟᱵᱟ ᱥᱮ ᱦᱟᱱᱦᱟᱨ ᱜᱚᱜᱚᱣᱟᱜ ᱢᱮᱫ ᱫᱟᱜ ᱡᱚᱨᱚᱜᱼᱟ ᱥᱮ ᱚᱲᱟᱜ ᱦᱚᱲᱟᱜ ᱡᱤᱣᱤᱞᱚᱜᱼᱟ, ᱚᱱᱠᱟᱱ ᱜᱷᱟᱨᱚᱸᱡᱽ ᱨᱮ ᱛᱤᱥ ᱦᱚᱸ ᱥᱩᱠ ᱥᱟᱦᱟᱨ ᱵᱟᱝ ᱛᱤᱸᱜᱩᱱᱟ᱾ ᱥᱟᱱᱟᱢ ᱜᱷᱟᱨᱚᱸᱡᱽ ᱨᱮᱜᱮ ᱥᱩᱠ ᱥᱟᱦᱟᱨ ᱫᱚ ᱴᱩᱰᱟᱹᱝ ᱵᱟᱲᱟᱭ ᱠᱟᱱᱟ᱾ ᱟᱵᱚ ᱜᱚᱜᱚ ᱦᱚᱲ ᱚᱱᱟ ᱱᱮᱢᱟᱪᱟᱨ ᱛᱟᱞᱟᱛᱮ ᱟᱛᱟᱝ ᱫᱟᱨᱟᱢ ᱠᱟᱛᱮ ᱟᱫᱮᱨ ᱵᱟᱭ ᱦᱩᱭᱩᱜ ᱛᱟᱵᱚᱱᱟ᱾ ᱚᱱᱟᱛᱮ ᱤᱥᱤᱱ ᱚᱲᱟᱜ ᱥᱮ ᱟᱵᱚ ᱡᱟᱦᱟᱸ ᱚᱲᱟᱜ ᱨᱮᱵᱚᱱ ᱫᱟᱠᱟᱭᱟ, ᱚᱱᱟ ᱫᱟᱠᱟ ᱚᱲᱟᱜ ᱥᱟᱠᱲᱤ ᱟᱵᱲᱤ ᱛᱮ ᱵᱟᱵᱚᱱ ᱫᱚᱦᱚᱭᱟ᱾ ᱥᱟᱠᱲᱤ ᱟᱵᱲᱤ ᱜᱮᱭᱟ, ᱢᱮᱱᱠᱷᱟᱱ ᱚᱱᱟ ᱥᱚᱸᱜᱮ ᱛᱮᱵᱚᱱ ᱥᱟᱯᱷᱟᱭᱟ᱾ ᱟᱨ ᱚᱱᱟ ᱟᱵᱚᱣᱟᱜ ᱜᱷᱟᱨᱚᱸᱡᱽ ᱨᱮᱱᱟᱜ ᱡᱟᱦᱟᱸ ᱥᱚᱨᱚᱧᱡᱟᱢ ᱠᱚ, ᱦᱟᱴᱟᱜ, ᱰᱟᱹᱞᱤ, ᱜᱟᱸᱰᱚ, ᱦᱚᱸᱜᱼᱚ ᱱᱚᱣᱟ ᱠᱚ ᱟᱵᱚ ᱡᱟᱸᱜᱟ ᱛᱮ ᱵᱟᱵᱚᱱ ᱠᱩᱞᱥᱟᱭᱟ᱾ ᱱᱚᱣᱟ ᱠᱚᱫᱚ ᱡᱚᱛᱚ ᱵᱚᱸᱜᱟ ᱥᱟᱯᱟᱵ ᱠᱟᱱᱟ᱾ ᱦᱚᱸᱜᱼᱚ ᱱᱚᱣᱟᱛᱮ ᱥᱩᱨ ᱥᱟᱦᱟᱨ ᱦᱤᱡᱩᱜᱼᱟ᱾ ᱟᱵᱚ ᱜᱚᱜᱚ ᱦᱚᱲ ᱜᱮᱵᱚᱱ ᱦᱩᱭᱩᱜ ᱠᱟᱱᱟ ᱜᱷᱟᱨᱚᱸᱡᱽ ᱨᱮᱱ ᱮᱱᱟᱝ ᱜᱩᱨᱩ ᱵᱟᱵᱟᱭ ᱞᱟᱹᱭ ᱠᱮᱫ ᱫᱚ, ᱟᱵᱚ ᱜᱮ ᱞᱚᱠᱠᱷᱤ ᱥᱮ ᱡᱟᱦᱮᱨ ᱮᱨᱟ᱾ ᱚᱱᱟ ᱜᱷᱟᱨᱚᱸᱡᱽ ᱨᱮ ᱜᱚᱜᱚ ᱦᱚᱲ ᱡᱩᱫᱤ ᱴᱷᱤᱠᱮ ᱛᱟᱦᱮᱱ ᱠᱷᱟᱱ, ᱚᱱᱟ ᱜᱷᱟᱨᱚᱸᱡᱽ ᱴᱷᱤᱠ ᱥᱩᱠ ᱥᱩᱞᱩᱠ ᱛᱟᱦᱮᱱᱟ᱾ ᱚᱱᱟ ᱜᱷᱟᱨᱚᱸᱡᱽ ᱨᱤᱱᱤᱡ ᱜᱚᱜᱚ ᱦᱚᱲ ᱡᱩᱫᱤ ᱱᱮᱢᱟᱪᱟᱨᱮ ᱵᱟᱰᱟᱭ ᱠᱷᱟᱱ, ᱚᱱᱟ ᱜᱷᱟᱨᱚᱸᱡᱽ ᱨᱮᱱ ᱠᱩᱲᱤ ᱜᱤᱫᱽᱨᱟᱹ ᱠᱚ ᱡᱟᱦᱟᱸᱭ ᱡᱚᱛᱚ ᱱᱮᱢᱟᱪᱟᱨ ᱠᱚ ᱥᱮᱬᱟᱭ ᱛᱟᱵᱚᱱᱟ᱾ ᱟᱨ ᱟᱵᱚᱨᱮᱱ ᱜᱤᱫᱽᱨᱟᱹ ᱠᱚ ᱟᱵᱚᱣᱟᱜ ᱧᱮᱞᱛᱮ ᱱᱮᱢᱟᱪᱟᱨ ᱠᱚ ᱪᱮᱫ ᱛᱟᱵᱚᱱᱟ᱾ ᱦᱚᱸᱜᱼᱚ ᱱᱚᱝᱠᱟ ᱟᱵᱚ ᱫᱮᱞᱟ ᱫᱷᱚᱨᱚᱢ ᱥᱤᱠᱷᱱᱟᱹᱛ ᱛᱮ ᱥᱤᱠᱷᱱᱟᱹᱛᱚᱜᱼᱟ ᱵᱚᱱ, ᱟᱨ ᱵᱟᱝᱠᱷᱟᱱ ᱟᱵᱚ ᱢᱩᱨᱩᱠ ᱜᱮᱵᱚᱱ ᱛᱟᱦᱮᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱛᱮᱦᱮᱧ ᱟᱵᱚᱨᱮᱱ ᱡᱩᱣᱟᱹᱱ ᱜᱤᱫᱽᱨᱟᱹ ᱠᱚ ᱟᱵᱚᱣᱟᱜ ᱫᱷᱚᱨᱚᱢ, ᱥᱟᱶᱛᱟ ᱫᱷᱚᱨᱚᱢ ᱠᱷᱚᱱ ᱦᱟᱱᱛᱮ ᱱᱟᱛᱮ ᱠᱚ ᱦᱤᱨᱤᱡ ᱯᱟᱹᱥᱤᱨᱚᱜ ᱠᱟᱱᱟ᱾ ᱱᱚᱣᱟ ᱫᱚ ᱚᱠᱚᱭ ᱵᱚᱱ ᱫᱟᱭᱤᱭᱮᱭᱟ? ᱟᱵᱚᱨᱮᱱ ᱱᱩᱠᱩ ᱡᱩᱣᱟᱹᱱ ᱜᱤᱫᱽᱨᱟᱹ ᱠᱚ ᱟᱵᱚᱣᱟᱜ ᱥᱟᱶᱛᱟ ᱜᱷᱟᱨᱚᱸᱡᱽ ᱨᱮᱱᱟᱜ ᱩᱢᱩᱞ ᱵᱟᱠᱚ ᱧᱟᱢ ᱮᱫᱟ᱾ ᱠᱟᱨᱚᱱ ᱧᱮᱞᱚᱜᱚᱜ ᱠᱟᱱᱟ, ᱟᱵᱚ ᱟᱭᱢᱟ ᱚᱲᱟᱜ ᱨᱮᱜᱮ ᱟᱵᱚ ᱜᱚᱜᱚ ᱟᱲᱟᱝ ᱵᱟᱹᱜᱤ ᱠᱟᱛᱮ ᱟᱵᱚ ᱫᱤᱠᱩ ᱯᱟᱹᱨᱥᱤ ᱛᱮᱵᱚᱱ ᱨᱚᱲ ᱠᱟᱱᱟ, ᱫᱤᱠᱩ ᱯᱟᱹᱨᱥᱤ ᱛᱮ ᱜᱤᱫᱽᱨᱟᱹ ᱵᱚᱱ ᱪᱮᱨᱮᱡᱮᱫ ᱠᱚᱣᱟ᱾ ᱱᱚᱜᱼᱚᱭ ᱫᱤᱠᱩ ᱯᱟᱹᱨᱥᱤ ᱛᱮ ᱛᱩᱞᱩᱡ ᱠᱟᱛᱮ ᱜᱮ ᱟᱵᱚᱱᱟᱜ ᱠᱟᱛᱷᱟ ᱥᱟᱹᱜᱟᱹᱭ ᱰᱟᱢᱟᱰᱳᱞᱚᱜ ᱠᱟᱱᱟ᱾ ᱟᱨ ᱟᱵᱚ ᱡᱩᱫᱤ, ᱟᱨ ᱟᱵᱚᱨᱮᱱ ᱜᱤᱫᱽᱨᱟᱹ ᱚᱱᱟ ᱟᱵᱚᱣᱟᱜ ᱥᱟᱶᱛᱟ ᱨᱮᱱᱟᱜ ᱩᱢᱩᱞ ᱵᱟᱠᱚ ᱧᱟᱢ ᱮᱫᱟ᱾ ᱟᱵᱚ ᱡᱩᱫᱤ ᱟᱵᱚᱣᱟᱜ ᱥᱟᱶᱛᱟ, ᱜᱚᱜᱚ ᱟᱲᱟᱝ ᱛᱮᱵᱚᱱ ᱨᱚᱲᱟ, ᱟᱵᱚᱨᱮᱱ ᱜᱤᱫᱽᱨᱟᱹ ᱵᱚᱱ ᱪᱮᱨᱮᱡ ᱠᱚᱣᱟ, ᱛᱟᱦᱚᱞᱮ ᱠᱷᱟᱱ ᱡᱟᱹᱱᱤᱡ ᱟᱵᱚᱨᱮᱱ ᱱᱩᱠᱩ ᱜᱤᱫᱽᱨᱟᱹ ᱟᱵᱚᱣᱟᱜ ᱥᱟᱶᱛᱟ ᱥᱟᱹᱜᱟᱹᱭ ᱠᱷᱚᱱ ᱵᱟᱠᱚ ᱪᱷᱩᱰᱟᱹᱨᱚᱜᱼᱟ᱾ ᱟᱵᱚ ᱥᱟᱱᱟᱢ ᱠᱚᱜᱮ ᱵᱟᱰᱟᱭ ᱦᱩᱭᱩᱜ ᱛᱟᱵᱚᱱᱟ, ᱟᱵᱚ ᱜᱚᱜᱚ ᱟᱲᱟᱝ ᱛᱮᱵᱚᱱ ᱨᱚᱲᱟ᱾ ᱥᱟᱱᱟᱢ ᱜᱷᱟᱨᱚᱸᱡᱽ ᱨᱮ ᱡᱩᱫᱤ ᱜᱚᱜᱚ ᱟᱲᱟᱝ ᱛᱮᱵᱚᱱ ᱨᱚᱲᱟ, ᱟᱵᱚᱣᱟᱜ ᱥᱟᱶᱛᱟ ᱡᱟᱹᱛᱤ ᱫᱷᱚᱨᱚᱢ ᱪᱮᱛᱟᱱ ᱨᱮ ᱟᱵᱚᱣᱟᱜ ᱫᱩᱞᱟᱹᱲ ᱜᱟᱹᱦᱤᱨᱚᱜ ᱛᱟᱵᱚᱱᱟ᱾ ᱟᱨ ᱟᱵᱚᱣᱟᱜ ᱨᱚᱲ ᱵᱟᱧᱪᱟᱣ ᱛᱟᱦᱮᱸ ᱞᱮᱱᱠᱷᱟᱱ ᱟᱵᱚᱣᱟᱜ ᱠᱟᱞᱪᱟᱨ ᱵᱟᱧᱪᱟᱣ ᱛᱟᱦᱮᱱᱟ, ᱟᱨ ᱟᱵᱚᱣᱟᱜ ᱠᱟᱞᱪᱟᱨ ᱵᱟᱧᱪᱟᱣ ᱛᱟᱦᱮᱸ ᱞᱮᱱᱠᱷᱟᱱ ᱟᱵᱚᱣᱟᱜ ᱫᱷᱚᱨᱚᱢ ᱦᱚᱸ ᱵᱟᱧᱪᱟᱣ ᱛᱟᱦᱮᱱᱟ᱾ ᱟᱵᱚᱣᱟᱜ ᱱᱚᱜᱼᱚᱭ ᱡᱮ ᱫᱷᱚᱨᱚᱢ, ᱨᱚᱲ, ᱠᱟᱞᱪᱟᱨ, ᱱᱚᱜᱼᱚ ᱱᱚᱣᱟ ᱠᱚ ᱢᱤᱫᱴᱮᱱ ᱥᱟᱝ ᱟᱨ ᱢᱤᱫᱴᱮᱱ ᱡᱚᱲᱟᱣ ᱢᱮᱱᱟᱜ ᱛᱟᱵᱚᱱᱟ᱾ ᱟᱵᱚ ᱫᱚ ᱡᱟᱦᱟᱸ ᱟᱲᱟᱝ ᱛᱮᱵᱚᱱ ᱨᱚᱲᱟ, ᱚᱱᱟ ᱟᱲᱟᱝ ᱛᱮᱵᱚᱱ ᱵᱚᱸᱜᱟ ᱵᱩᱨᱩᱭᱟ, ᱚᱱᱟ ᱟᱲᱟᱝ ᱛᱮᱵᱚᱱ ᱵᱤᱱᱛᱤ ᱵᱟᱠᱷᱮᱲᱟ, ᱟᱨ ᱚᱱᱟ ᱟᱲᱟᱝ ᱛᱮᱜᱮ ᱮᱱᱮᱡ ᱥᱮᱨᱮᱧ ᱛᱟᱵᱚᱱ᱾ ᱟᱵᱚ ᱡᱮ ᱱᱚᱜᱼᱚᱭ ᱮᱱᱮᱡ ᱥᱮᱨᱮᱧ, ᱟᱵᱚ ᱱᱤᱡᱚᱥᱥᱚ ᱛᱩᱢᱫᱟᱜ ᱴᱟᱢᱟᱠ ᱢᱮᱱᱟᱜ ᱛᱟᱵᱚᱱᱟ, ᱱᱚᱜᱼᱚᱭ ᱛᱩᱢᱫᱟᱜ ᱴᱟᱢᱟᱠ ᱨᱮᱱᱟᱜ ᱨᱩ ᱨᱟᱦᱟ, ᱮᱱᱮᱡ ᱥᱮᱨᱮᱧ ᱨᱮᱱᱟᱜ ᱨᱟᱦᱟ, ᱱᱚᱜᱼᱚ ᱱᱚᱣᱟ ᱠᱚ ᱢᱤᱫ ᱠᱟᱛᱮ ᱟᱵᱚ ᱥᱚᱨᱚᱜᱽ ᱯᱩᱨᱤ ᱠᱷᱚᱱ ᱵᱚᱸᱜᱟ ᱵᱩᱨᱩ ᱵᱚᱱ ᱟᱬᱜᱚ ᱫᱟᱲᱮᱭᱟᱠᱚᱣᱟ᱾ ᱱᱚᱜᱼᱚ ᱱᱚᱝᱠᱟ ᱟᱵᱚᱣᱟᱜ ᱯᱟᱣᱟᱨ ᱢᱮᱱᱟᱜ ᱛᱟᱵᱚᱱᱟ ᱟᱵᱚᱣᱟᱜ ᱫᱷᱚᱨᱚᱢ ᱨᱮᱱᱟᱜ᱾ ᱟᱨᱦᱚᱸ ᱟᱵᱚ ᱦᱚᱸ ᱵᱟᱰᱟᱭ ᱦᱩᱭᱩᱜ ᱛᱟᱵᱚᱱᱟ ᱟᱵᱚᱣᱟᱜ ᱡᱮ ᱡᱟᱦᱟᱸ ᱮᱱᱮᱡ ᱥᱮᱨᱮᱧ ᱨᱮᱱᱟᱜ ᱥᱚᱨᱚᱧᱡᱟᱢ ᱠᱚ, ᱛᱩᱢᱫᱟᱜ, ᱴᱟᱢᱟᱠ, ᱡᱷᱟᱹᱭ, ᱠᱚᱨᱛᱟᱞ, ᱱᱚᱣᱟ ᱠᱚ ᱡᱚᱛᱚ ᱵᱚᱸᱜᱟ ᱥᱟᱯᱟᱵ ᱠᱟᱱ ᱛᱟᱵᱚᱱᱟ᱾ ᱦᱚᱸᱜᱼᱚ ᱱᱚᱣᱟ ᱠᱚ ᱟᱵᱚᱣᱟᱜ ᱢᱟᱦᱟᱛᱛᱚ, ᱱᱚᱣᱟ ᱠᱚᱨᱮᱱᱟᱜ ᱢᱟᱦᱟᱛᱛᱚ ᱟᱵᱚ ᱵᱟᱰᱟᱭ ᱦᱩᱭᱩᱜ ᱛᱟᱵᱚᱱᱟ᱾ ᱟᱵᱚ ᱜᱚᱜᱚ ᱦᱚᱲ ᱦᱚᱸᱜᱼᱚ ᱱᱚᱣᱟ ᱠᱚᱨᱮᱱᱟᱜ ᱢᱟᱦᱟᱛᱛᱚ ᱵᱟᱵᱚᱱ ᱵᱟᱰᱟᱭ ᱠᱷᱟᱱ ᱟᱵᱚᱨᱮᱱ ᱜᱤᱫᱽᱨᱟᱹ ᱵᱟᱠᱚ ᱵᱟᱰᱟᱭ ᱫᱟᱲᱮᱭᱟᱜᱼᱟ᱾ ᱟᱵᱚᱣᱟᱜ ᱥᱚᱢᱟᱡᱽ ᱨᱮ ᱱᱤᱡᱚᱥᱥᱚ ᱵᱚᱸᱜᱟ ᱵᱩᱨᱩ ᱢᱮᱱᱟᱜ ᱠᱚ ᱛᱟᱵᱚᱱᱟ, ᱟᱵᱚᱨᱮᱱ ᱥᱚᱢᱟᱡᱽ ᱨᱮᱱᱟᱜ ᱨᱤᱛᱤ ᱱᱤᱛᱤ ᱢᱮᱱᱟᱜ ᱛᱟᱵᱚᱱᱟ᱾ ᱟᱵᱚ ᱜᱷᱟᱨᱚᱸᱡᱽ ᱨᱮᱱ ᱦᱩᱰᱤᱧ ᱢᱟᱨᱟᱝ ᱢᱟᱹᱱ ᱟᱠᱚ, ᱚᱠᱟ ᱞᱮᱠᱟ ᱢᱟᱹᱱ ᱟᱠᱚ ᱦᱩᱭᱩᱜ ᱛᱟᱵᱚᱱᱟ, ᱦᱚᱸᱜᱼᱚ ᱱᱚᱣᱟ ᱠᱚ ᱟᱵᱚ ᱵᱟᱰᱟᱭ ᱦᱩᱭᱩᱜ ᱛᱟᱵᱚᱱᱟ᱾ ᱟᱵᱚ ᱡᱩᱫᱤ ᱱᱚᱣᱟ ᱢᱟᱹᱱ ᱥᱮ ᱨᱤᱛᱤ ᱱᱤᱛᱤ ᱵᱚᱱ ᱵᱟᱰᱟᱭᱟ, ᱛᱟᱦᱞᱮ ᱟᱵᱚᱨᱮᱱ ᱜᱤᱫᱽᱨᱟᱹ ᱦᱚᱸᱠᱚ ᱵᱟᱰᱟᱭ ᱧᱟᱢᱟ᱾ ᱟᱵᱚ ᱫᱚ ᱟᱵᱚ ᱜᱷᱟᱨᱚᱸᱡᱽ ᱨᱮ ᱵᱟᱦᱚᱧᱦᱟᱹᱨᱤᱭᱟᱹ ᱥᱮ ᱟᱡᱷᱱᱟᱨᱤᱭᱟᱹ ᱵᱟᱠᱚ ᱡᱚᱴᱮᱫᱚᱜᱼᱟ᱾ ᱚᱱᱟ ᱠᱚᱦᱚᱸ ᱟᱵᱚ ᱡᱩᱫᱤ ᱚᱱᱠᱟ ᱵᱚᱱ ᱵᱮᱵᱚᱦᱟᱨᱟ, ᱟᱵᱚᱨᱮᱱ ᱜᱤᱫᱽᱨᱟᱹ ᱠᱚ ᱦᱟᱨᱟ ᱨᱟᱠᱟᱵ ᱠᱟᱱᱟ, ᱟᱵᱚᱨᱮᱱ ᱜᱤᱫᱽᱨᱟᱹ ᱦᱚᱸ ᱚᱱᱠᱟ ᱞᱮᱠᱟ ᱠᱚ ᱪᱮᱫ ᱛᱟᱵᱚᱱᱟ᱾ ᱱᱚᱜᱼᱚᱭ ᱡᱮ ᱢᱤᱫᱴᱮᱱ ᱜᱚᱜᱚ ᱛᱤᱱᱟᱹᱜ ᱥᱤᱠᱷᱱᱟᱹᱛ ᱢᱮᱱᱟᱜ ᱛᱟᱭᱟ ᱜᱷᱟᱨᱚᱸᱡᱽ ᱫᱷᱚᱨᱚᱢ ᱨᱮᱱᱟᱜ, ᱚᱱᱟ ᱡᱩᱫᱤ ᱩᱴᱤ ᱩᱴᱤ ᱟᱵᱚ ᱵᱚᱱ ᱵᱟᱰᱟᱭᱟ, ᱟᱵᱚᱨᱮᱱ ᱜᱤᱫᱽᱨᱟᱹ ᱵᱟᱠᱚ ᱦᱟᱱᱛᱮ ᱱᱟᱛᱮ᱾ ᱟᱵᱚᱣᱟᱜ ᱢᱤᱫᱴᱟᱝ ᱥᱚᱢᱟᱡᱽ ᱯᱚᱨᱤᱠᱟᱴᱷᱟᱢᱳ ᱢᱮᱱᱟᱜ ᱛᱟᱵᱚᱱᱟ, ᱦᱚᱸᱜᱼᱚ ᱱᱚᱣᱟ ᱯᱚᱨᱤᱠᱟᱴᱷᱟᱢᱳ ᱮᱴᱟᱜ ᱡᱟᱹᱛᱤᱭᱟᱜ ᱵᱟᱹᱱᱩᱜ ᱛᱟᱵᱚᱱᱟ᱾ ᱢᱮᱱᱠᱷᱟᱱ ᱜᱚᱜᱚ ᱡᱩᱫᱤ ᱵᱟᱰᱟᱭ ᱠᱷᱟᱱ, ᱚᱱᱟ ᱜᱷᱟᱨᱚᱸᱡᱽ ᱨᱮᱱ ᱜᱤᱫᱽᱨᱟᱹ ᱡᱚᱛᱚᱭ ᱪᱮᱫᱟ᱾ ᱢᱮᱱᱠᱷᱟᱱ ᱜᱤᱫᱽᱨᱟᱹ ᱠᱚ ᱦᱩᱭᱩᱜ ᱠᱟᱱᱟ ᱚᱱᱩᱠᱚᱨᱚᱱ ᱯᱨᱤᱭᱚ᱾ ᱢᱤᱫᱴᱮᱱ ᱜᱷᱟᱨᱚᱸᱡᱽ ᱨᱮ ᱜᱚᱜᱚ ᱚᱠᱟ ᱞᱮᱠᱟᱭ ᱵᱮᱵᱚᱦᱟᱨᱟ, ᱩᱱᱤ ᱜᱤᱫᱽᱨᱟᱹ ᱜᱚᱜᱚ ᱧᱮᱞᱛᱮ ᱩᱱᱤ ᱡᱷᱚᱛᱚᱭ ᱪᱮᱫᱟ᱾ ᱚᱱᱠᱟ ᱞᱮᱠᱟᱜᱮ ᱟᱵᱚ ᱫᱚ ᱜᱚᱜᱚ ᱠᱚᱵᱚᱱ ᱦᱩᱭᱩᱜ ᱠᱟᱱᱟ, ᱱᱚᱜᱼᱚᱭ ᱡᱮ ᱟᱨ ᱞᱟᱦᱟ ᱢᱤᱫᱴᱮᱱ ᱵᱚᱠᱛᱟᱭ ᱞᱟᱹᱭ ᱠᱮᱜᱼᱟ ᱡᱮ ᱜᱚᱜᱚ ᱠᱚᱫᱚ ᱠᱚ ᱦᱩᱭᱩᱜ ᱠᱟᱱᱟ ᱢᱟᱪᱮᱫ᱾ 0 ᱠᱷᱚᱱ 14 ᱵᱚᱪᱷᱚᱨ ᱫᱷᱟᱹᱨᱤᱡ ᱜᱚᱜᱚ ᱫᱚ ᱢᱟᱪᱮᱫ ᱠᱟᱱᱟ ᱵᱚᱱ ᱜᱤᱫᱽᱨᱟᱹ ᱨᱮᱱ᱾ ᱛᱚᱵᱮ ᱟᱵᱚ ᱴᱷᱮᱱ ᱟᱵᱚ ᱜᱮ ᱯᱳᱭᱞᱳ ᱢᱟᱪᱮᱛᱟᱹᱱᱤ ᱠᱟᱱᱟ ᱵᱚᱱ᱾ ᱟᱵᱚ ᱜᱤᱫᱽᱨᱟᱹ ᱚᱠᱟ ᱞᱮᱠᱟ ᱵᱚᱱ ᱪᱮᱫ ᱟᱠᱚᱣᱟ ᱥᱮ ᱚᱠᱟ ᱞᱮᱠᱟ ᱟᱵᱚ ᱵᱚᱱ ᱵᱮᱵᱚᱦᱟᱨᱟ, ᱚᱱᱠᱟ ᱟᱵᱚ ᱠᱚ ᱚᱱᱩᱠᱚᱨᱚᱱ ᱵᱚᱱᱟ᱾ ᱟᱵᱚᱣᱟᱜ ᱱᱚᱝᱠᱟᱱ ᱟᱵᱚᱣᱟᱜ ᱦᱚᱲᱢᱚ ᱨᱮ ᱫᱟᱲᱮ ᱢᱮᱱᱟᱜ ᱛᱟᱵᱚᱱᱟ ᱡᱮ ᱢᱤᱫᱴᱟᱝ ᱠᱚᱞᱮ ᱵᱟᱞᱮ ᱜᱤᱫᱽᱨᱟᱹ ᱦᱟᱨᱟ ᱠᱟᱛᱮ ᱦᱟᱯᱮᱱ ᱫᱤᱱ ᱨᱮ ᱡᱚᱛᱷᱟᱛ ᱞᱟᱹᱣᱲᱤᱭᱟᱹ ᱵᱚᱱ ᱛᱮᱭᱟᱨ ᱫᱟᱲᱮᱭᱟᱭᱟ᱾ ᱟᱵᱚ ᱢᱟᱹᱱᱢᱤ ᱜᱷᱟᱨᱚᱸᱡᱽ ᱨᱮ ᱴᱷᱟᱹᱠᱩᱨ ᱴᱷᱟᱹᱠᱨᱟᱹᱱᱟᱜ ᱚᱨᱥᱚᱝ ᱜᱚᱜᱚ ᱟᱨ ᱵᱟᱵᱟ ᱛᱟᱞᱟᱛᱮ ᱟᱹᱛᱤᱧᱚᱜ ᱠᱟᱱᱟ᱾ ᱱᱚᱣᱟ ᱫᱚ ᱜᱩᱨᱩ ᱵᱟᱵᱟ ᱢᱚᱪᱟ ᱠᱷᱚᱱ ᱵᱚᱱ ᱟᱸᱡᱚᱢ ᱠᱟᱫᱟ ᱡᱮ ᱱᱚᱜᱼᱚᱭ ᱛᱤᱨᱤ ᱡᱩᱨᱤ ᱵᱟᱱᱟ ᱦᱚᱲ ᱜᱮ ᱟᱵᱚᱣᱟᱜ ᱥᱤᱠᱷᱱᱟᱹᱛ ᱞᱟᱹᱠᱛᱤ ᱠᱟᱱ ᱛᱟᱵᱚᱱᱟ᱾ ᱟᱨ ᱥᱟᱱᱟᱢ ᱠᱚᱜᱮ ᱵᱚᱱ ᱵᱟᱰᱟᱭᱟ ᱱᱚᱜᱼᱚᱭ ᱡᱮ ᱢᱟᱨᱟᱝ ᱵᱩᱨᱩᱣᱟᱜ ᱡᱚᱲ ᱚᱱᱚᱞ ᱛᱤᱨᱭᱳ ᱨᱮ ᱮᱸᱜᱟ ᱠᱷᱚᱞ, ᱟᱹᱰᱤᱭᱟᱹ ᱠᱷᱚᱞ ᱵᱟᱝᱠᱷᱟᱱ ᱨᱟᱦᱟ ᱵᱟᱝ ᱨᱟᱣᱟᱜᱼᱟ᱾ ᱚᱱᱠᱟᱜᱮ ᱫᱷᱚᱨᱚᱢ ᱨᱮᱱᱟᱜ ᱡᱚᱲ ᱛᱩᱢᱫᱟᱜ ᱨᱮᱦᱚᱸ ᱮᱸᱜᱟ ᱠᱷᱚᱞ, ᱟᱹᱰᱤᱭᱟᱹ ᱠᱷᱚᱞ ᱵᱟᱝ ᱛᱟᱦᱮᱸ ᱞᱮᱱᱠᱷᱟᱱ ᱥᱟᱰᱮ ᱵᱟᱝ ᱡᱩᱢᱠᱟᱜᱼᱟ᱾ ᱟᱨᱦᱚᱸ ᱵᱚᱱ ᱵᱟᱲᱟᱭᱟ, ᱟᱠᱷᱲᱟ ᱨᱮ ᱡᱚᱴ ᱴᱟᱢᱟᱠ ᱵᱟᱝ ᱛᱟᱦᱮᱸ ᱞᱮᱱᱠᱷᱟᱱ ᱥᱟᱰᱮ ᱵᱟᱝ ᱡᱩᱢᱠᱟᱹᱜᱼᱟ᱾ ᱱᱚᱜᱼᱚᱭ ᱡᱮ ᱛᱤᱨᱤ ᱡᱩᱨᱤ ᱨᱮᱱᱟᱜ ᱥᱚᱢᱯᱚᱨᱠᱚ, ᱱᱚᱣᱟ ᱫᱚ ᱟᱹᱰᱤ ᱯᱚᱵᱤᱛᱨᱚ ᱥᱚᱢᱯᱚᱨᱠᱚ ᱠᱟᱱ ᱛᱟᱵᱚᱱᱟ᱾ ᱛᱤᱨᱤ ᱡᱩᱨᱤ ᱵᱟᱱᱟ ᱦᱚᱲ ᱜᱮ ᱫᱷᱚᱨᱚᱢ ᱥᱤᱠᱷᱱᱟᱹᱛ ᱵᱟᱝ ᱛᱟᱦᱮᱸ ᱞᱮᱱᱠᱷᱟᱱ ᱚᱱᱟ ᱜᱷᱟᱨᱚᱸᱡᱽ ᱛᱤᱥ ᱨᱮᱦᱚᱸ ᱵᱮᱥ ᱛᱮ ᱵᱟᱝ ᱛᱟᱦᱮᱱᱟ᱾ ᱱᱚᱜᱼᱚᱭ ᱡᱮ ᱜᱩᱨᱩ ᱵᱟᱵᱟ ᱢᱚᱪᱟ ᱠᱷᱚᱱ ᱵᱚᱱ ᱟᱹᱜᱩ ᱠᱮᱫᱟ ᱡᱮ ᱜᱚᱜᱚ ᱫᱚᱠᱚ ᱦᱩᱭᱩᱜ ᱠᱟᱱᱟ ᱯᱨᱚᱠᱨᱤᱛᱤ᱾ ᱜᱚᱜᱚ ᱡᱟᱦᱟᱸ ᱜᱮ ᱢᱚᱡᱽ ᱥᱮ ᱪᱚᱨᱚᱠ ᱛᱮᱭᱟᱨᱚᱜ ᱞᱟᱹᱜᱤᱫ ᱚᱱᱟᱨᱮ ᱜᱚᱜᱚᱣᱟᱜ ᱫᱟᱭᱤᱛᱛᱚ ᱠᱤᱱᱛᱩ ᱟᱹᱰᱤ ᱟᱭᱢᱟ᱾ ᱚᱱᱟᱛᱮ ᱜᱚᱜᱚ ᱟᱨ ᱵᱟᱵᱟ ᱵᱟᱱᱟ ᱦᱚᱲ ᱜᱮ ᱥᱚᱢᱟᱱ ᱫᱷᱚᱨᱚᱢ ᱥᱤᱠᱷᱱᱟᱹᱛ ᱛᱮᱵᱚᱱ ᱥᱤᱠᱷᱱᱟᱹᱛ ᱞᱮᱱᱠᱷᱟᱱ ᱫᱷᱟᱹᱨᱛᱤ ᱨᱮ ᱟᱵᱚᱣᱟᱜ ᱥᱟᱹᱨᱤ ᱫᱷᱚᱨᱚᱢ ᱟᱹᱰᱤ ᱡᱟᱹᱥᱛᱤ ᱠᱮᱴᱮᱡᱚᱜ ᱛᱟᱵᱚᱱᱟ᱾ ᱠᱮᱴᱮᱡ ᱢᱟ ᱠᱮᱴᱮᱡ ᱜᱮ ᱛᱟᱵᱚᱱ, ᱟᱵᱚᱣᱟᱜ ᱫᱷᱚᱨᱚᱢ ᱫᱚ ᱟᱹᱰᱤ ᱠᱤᱥᱟᱹᱬ ᱫᱷᱚᱨᱚᱢ ᱠᱟᱱ ᱛᱟᱵᱚᱱᱟ᱾ ᱢᱮᱱᱠᱷᱟᱱ ᱮᱱᱛᱮ ᱨᱮᱦᱚᱸ ᱵᱟᱱᱟ ᱦᱚᱲ ᱜᱮ ᱫᱷᱚᱨᱚᱢ ᱥᱤᱠᱷᱱᱟᱹᱛ ᱛᱮᱵᱚᱱ ᱥᱤᱠᱷᱱᱟᱹᱛ ᱞᱮᱱᱠᱷᱟᱱ ᱟᱵᱚᱣᱟᱜ ᱫᱷᱚᱨᱚᱢ ᱟᱹᱰᱤ ᱩᱥᱟᱹᱨᱟ ᱯᱨᱚᱥᱟᱨᱚᱜ ᱛᱟᱵᱚᱱᱟ᱾ ᱢᱮᱱᱠᱷᱟᱱ ᱱᱚᱣᱟ ᱟᱵᱚ ᱟᱥᱪᱚᱨᱡᱚ ᱠᱟᱛᱷᱟ ᱠᱟᱱᱟ, ᱟᱵᱚ ᱠᱤᱱᱛᱩ ᱡᱟᱦᱟᱸ ᱨᱮᱜᱮ ᱵᱚᱱ ᱢᱮᱱᱟᱜ ᱵᱚᱱᱟ, ᱵᱟᱝᱞᱟᱫᱮᱥ ᱛᱟᱢ, ᱡᱟᱦᱟᱸ ᱵᱷᱟᱨᱚᱛ ᱨᱮᱱ ᱵᱟᱭᱨᱮ ᱫᱤᱥᱚᱢ ᱛᱟᱢ, ᱡᱟᱦᱟᱸ ᱨᱮᱜᱮ, ᱠᱤᱱᱛᱩ ᱟᱵᱚ ᱫᱚ ᱢᱤᱫ ᱟᱲᱟᱝ ᱛᱮᱜᱮ ᱵᱚᱱ ᱨᱚᱲᱟ, ᱢᱮᱱᱠᱷᱟᱱ ᱟᱵᱚ ᱫᱚ ᱫᱷᱚᱨᱚᱢ ᱛᱟᱵᱚᱱ ᱢᱤᱫ ᱜᱮᱭᱟ᱾ ᱱᱚᱜᱼᱚ ᱱᱚᱣᱟ ᱠᱚ ᱵᱟᱰᱟᱭ ᱦᱩᱭᱩᱜ ᱛᱟᱵᱚᱱᱟ᱾ ᱟᱨ ᱤᱧ ᱫᱩᱧ ᱢᱚᱱᱮᱭᱟ, ᱜᱩᱨᱩ ᱵᱟᱵᱟ ᱦᱚᱦᱚ ᱡᱟᱦᱟᱸ ᱦᱚᱨᱟᱭ ᱩᱫᱩᱜ ᱟᱵᱚᱱ ᱠᱟᱱᱟ, ᱚᱱᱟ ᱦᱚᱨᱟ ᱜᱮ ᱢᱟᱱᱮ ᱡᱚᱛᱷᱟᱛ ᱦᱚᱨᱟ ᱠᱟᱱᱟ᱾ ᱚᱱᱟᱛᱮ ᱤᱧ ᱥᱮ ᱟᱞᱮ ᱚᱲᱟᱜ ᱦᱚᱲ ᱫᱚ ᱜᱩᱨᱩ ᱵᱟᱵᱟᱣᱟᱜ ᱦᱚᱦᱚ ᱛᱮ ᱫᱷᱚᱨᱚᱢ ᱠᱟᱹᱢᱤ ᱨᱮ ᱵᱚᱸᱜᱟ ᱵᱩᱨᱩ ᱴᱷᱮᱱ ᱞᱮ ᱥᱩᱯᱨᱩᱫ ᱟᱠᱟᱱᱟ᱾ ᱚᱱᱠᱟᱜᱮ ᱫᱮᱞᱟ ᱥᱟᱱᱟᱢ ᱜᱚᱜᱚ ᱦᱚᱲ ᱠᱚ ᱵᱚᱸᱜᱟ ᱵᱩᱨᱩ ᱴᱷᱮᱱ ᱵᱚᱱ ᱥᱩᱯᱨᱩᱫᱚᱜᱼᱟ᱾ ᱜᱩᱨᱩ ᱵᱟᱵᱟᱣᱟᱜ ᱡᱟᱦᱟᱸ ᱩᱭᱦᱟᱹᱨ ᱵᱷᱟᱵᱽᱱᱟ ᱟᱵᱚ ᱥᱟᱱᱛᱟᱲ ᱦᱚᱯᱚᱱᱟᱜ ᱥᱟᱹᱨᱤ ᱫᱷᱚᱨᱚᱢ ᱪᱮᱛᱟᱱ ᱨᱮ, ᱚᱱᱟ ᱩᱭᱦᱟᱹᱨ ᱵᱷᱟᱵᱽᱱᱟ ᱵᱚᱱ ᱞᱟᱦᱟ ᱤᱫᱤ ᱛᱟᱭᱟ᱾ ᱥᱟᱱᱟᱢ ᱦᱚᱲᱟᱜ ᱜᱷᱟᱨᱚᱸᱡᱽ ᱨᱮᱜᱮ ᱠᱚᱢ ᱵᱮᱥᱤ ᱠᱟᱹᱢᱤ ᱠᱟᱹᱥᱱᱤ ᱫᱚ ᱢᱮᱱᱟᱜ ᱛᱟᱵᱚᱱᱟ, ᱮᱱᱛᱮ ᱨᱮᱦᱚᱸ ᱟᱯᱱᱟᱨᱟᱜ ᱡᱟᱹᱛᱤ, ᱟᱯᱱᱟᱨᱟᱜ ᱫᱷᱚᱨᱚᱢ ᱵᱟᱧᱪᱟᱣ ᱞᱟᱹᱜᱤᱫ ᱫᱮᱞᱟ ᱜᱩᱨᱩ ᱵᱟᱵᱟ ᱥᱟᱶ, ᱜᱩᱨᱩ ᱵᱟᱵᱟᱣᱟᱜ ᱠᱟᱛᱷᱟ ᱠᱚᱵᱚᱱ ᱩᱭᱦᱟᱹᱨ ᱵᱷᱟᱵᱽᱱᱟᱭᱟ ᱟᱨ ᱱᱩᱠᱩ ᱵᱟᱵᱟ ᱦᱚᱲ ᱥᱟᱶ ᱯᱟᱹᱣᱲᱤ ᱵᱚᱱ ᱞᱟᱦᱟᱭᱟ᱾ ᱫᱮᱞᱟ ᱥᱟᱱᱟᱢ ᱠᱚᱵᱚᱱ ᱞᱟᱦᱟ ᱦᱤᱡᱩᱜᱼᱟ ᱟᱨ ᱜᱩᱨᱩ ᱵᱟᱵᱟ ᱩᱭᱦᱟᱹᱨ ᱵᱷᱟᱵᱽᱱᱟ, ᱟᱨᱤᱧ ᱞᱟᱹᱭᱫᱟ, ᱩᱭᱦᱟᱹᱨ ᱵᱷᱟᱵᱽᱱᱟ ᱵᱚᱱ ᱥᱮ ᱠᱩᱠᱢᱩ ᱵᱚᱱ ᱥᱟᱹᱨᱤ ᱤᱫᱤ ᱛᱟᱭᱟ᱾ ᱟᱨ ᱱᱚᱣᱟ ᱠᱚᱢᱤᱴᱤ ᱨᱮᱱ, ᱟᱨᱤᱧ ᱞᱟᱹᱭᱫᱟ, ᱱᱚᱣᱟ ᱠᱚᱢᱤᱴᱤ ᱨᱮ ᱡᱟᱦᱟᱸᱭ ᱠᱚ ᱥᱟᱯᱲᱟᱣ ᱟᱠᱟᱫ ᱛᱟᱵᱚᱱᱟ, ᱛᱮᱦᱮᱧ ᱱᱩᱠᱩ ᱠᱟᱹᱢᱤᱭᱟᱹ ᱠᱚ ᱥᱟᱭ ᱥᱟᱭ ᱥᱟᱨᱦᱟᱣ᱾ ᱟᱨ ᱟᱨᱦᱚᱸ ᱢᱩᱪᱟᱹᱫ ᱨᱮ ᱵᱚᱸᱜᱟ ᱵᱩᱨᱩ ᱥᱟᱶᱛᱮ ᱜᱩᱨᱩ ᱵᱟᱵᱟ ᱟᱨ ᱥᱟᱱᱟᱢ ᱠᱚ ᱡᱚᱦᱟᱨ ᱠᱟᱛᱮ ᱠᱷᱟᱴᱚ ᱢᱟᱪᱷᱟᱛᱮ ᱱᱚᱣᱟ ᱠᱟᱛᱷᱟ ᱠᱚᱧ ᱢᱩᱪᱟᱹᱫᱮᱫ ᱛᱤᱧᱟ᱾ ᱫᱷᱟᱹᱨᱛᱤ ᱨᱮ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱷᱟᱹᱨᱛᱤ ᱨᱮ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱹᱨᱤ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱦᱟᱨ᱾ ᱟᱹᱰᱤ ᱟᱭᱢᱟ ᱥᱟᱨᱦᱟᱣ᱾